ᱛᱟᱦᱮᱸ ᱠᱟᱱᱟ ᱥᱟᱨᱱᱟ, ᱛᱟᱦᱮᱸ ᱠᱟᱱᱟ᱾ ᱫᱮᱱ ᱥᱮ ᱫᱮᱞᱟ ᱥᱮ ᱛᱚᱲᱮ ᱥᱩᱛᱟᱹᱢ ᱦᱤᱥᱤ ᱱᱚᱭ ᱛᱮ ᱜᱨᱩᱞᱟᱹᱣ ᱟᱬᱜᱚᱱ ᱢᱮ᱾ ᱥᱚᱨᱜᱚᱯᱩᱨᱤ ᱫᱚ, ᱥᱚᱨᱜᱚᱯᱩᱨᱤ ᱫᱚ ᱜᱨᱩᱞᱟᱹᱣ ᱨᱟᱠᱟᱵ ᱞᱮ᱾ ᱛᱟᱦᱮᱸ ᱠᱟᱱᱟ ᱥᱟᱨᱱᱟ, ᱛᱟᱦᱮᱸ ᱠᱟᱱᱟ᱾ ᱫᱮᱱ ᱥᱮ ᱫᱮᱞᱟ ᱥᱮ ᱛᱚᱲᱮ ᱥᱩᱛᱟᱹᱢ ᱦᱤᱥᱤ ᱱᱚᱭ ᱛᱮ ᱜᱨᱩᱞᱟᱹᱣ ᱟᱬᱜᱚᱱ ᱢᱮ᱾ ᱥᱚᱨᱜᱚᱯᱩᱨᱤ ᱫᱚ, ᱥᱚᱨᱜᱚᱯᱩᱨᱤ ᱫᱚ ᱜᱨᱩᱞᱟᱹᱣ ᱨᱟᱠᱟᱵ ᱞᱮ᱾ ᱛᱟᱦᱮᱸ ᱠᱟᱱᱟ ᱥᱟᱨᱱᱟ, ᱛᱟᱦᱮᱸ ᱠᱟᱱᱟ᱾ ᱤᱱᱟᱹ ᱠᱷᱟᱱ ᱩᱱᱠᱩ ᱫᱚ ᱚᱱᱟ ᱛᱚᱲᱮ ᱥᱩᱛᱟᱹᱢ ᱠᱚ ᱢᱮᱱ ᱠᱮᱜᱼᱟ, ᱫᱮᱥᱮ ᱦᱤᱥᱤ ᱦᱚᱭ ᱛᱮ ᱜᱩᱨᱞᱟᱹᱣ ᱟᱬᱜᱚᱱ ᱢᱮ, ᱟᱞᱮ ᱫᱚ ᱨᱟᱠᱟᱵ ᱠᱟᱞᱮ ᱢᱮ ᱪᱚᱴ, ᱚᱠᱟ ᱨᱮᱞᱮ ᱛᱟᱦᱮᱱᱟ ᱚᱱᱟ? ᱱᱚᱣᱟ ᱫᱷᱟᱹᱨᱛᱤ ᱯᱩᱨᱤ ᱢᱟ ᱞᱮ ᱞᱮᱸᱜᱮᱡ ᱡᱚᱞᱟ ᱛᱮᱭᱟᱨ ᱮᱱ ᱫᱚ᱾ ᱞᱮ ᱞᱮᱸᱜᱮᱡ ᱫᱷᱟᱹᱨᱛᱤ ᱯᱩᱨᱤ ᱢᱟ ᱞᱮ ᱞᱮᱸᱜᱮᱡ, ᱞᱮ ᱞᱮᱸᱜᱮᱡ ᱡᱚᱞᱟ ᱵᱮᱱᱟᱣ ᱮᱱ᱾ ᱫᱮᱱ ᱥᱮ ᱵᱟᱵᱟ ᱥᱚᱨᱜᱚᱯᱩᱨᱤ ᱫᱚ, ᱥᱚᱨᱜᱚᱯᱩᱨᱤ ᱫᱚ ᱜᱩᱨᱞᱟᱹᱣ ᱨᱟᱠᱟᱵ ᱞᱮ᱾ ᱛᱟᱦᱮᱸ ᱠᱟᱱᱟ ᱥᱟᱨᱱᱟ, ᱛᱟᱦᱮᱸ ᱠᱟᱱᱟ᱾ ᱤᱱᱟᱹ ᱠᱷᱟᱱ ᱟᱫᱚ ᱱᱚᱜᱼᱚ ᱱᱚᱝᱠᱟ ᱩᱱᱠᱩ ᱟᱹᱰᱤ ᱵᱷᱟᱵᱽᱱᱟ ᱪᱤᱱᱛᱟᱹ ᱠᱚ ᱵᱩᱡᱷᱟᱹᱣ ᱠᱮᱫ ᱠᱷᱟᱱ, ᱟᱫᱚ ᱠᱚ ᱨᱟᱜ ᱦᱚᱢᱚᱨ ᱠᱮᱫ ᱠᱷᱟᱱ ᱥᱟᱹᱨᱤᱜᱮ ᱩᱱ ᱡᱚᱠᱷᱚᱱ ᱱᱟᱥᱮᱱᱟᱜ ᱦᱤᱸᱥᱤᱫ ᱥᱟᱺᱦᱤᱡ ᱦᱚᱭ ᱜᱚᱫ ᱠᱟᱜ ᱠᱷᱟᱱ ᱜᱮ ᱚᱱᱟ ᱥᱩᱛᱟᱹᱢ ᱫᱚ ᱜᱟᱸᱡᱟ ᱜᱷᱩᱨᱟᱹ ᱠᱟᱛᱮ ᱜᱩᱨᱞᱟᱹᱣ ᱟᱬᱜᱚᱭᱮᱱᱟ ᱮᱠᱫᱚᱢ᱾ ᱟᱨ ᱜᱩᱨᱞᱟᱹᱣ ᱟᱬᱜᱚ ᱫᱚ ᱱᱩᱠᱩ ᱴᱷᱮᱱ ᱡᱷᱟᱹᱞᱤ ᱵᱟᱲᱟ ᱜᱚᱫ ᱮᱱᱟ, ᱢᱟᱱᱮ ᱦᱮᱸ, ᱚᱱᱟ ᱦᱚᱲᱢᱚ ᱡᱷᱟᱹᱞᱤᱭᱮᱱ ᱠᱷᱟᱱ ᱜᱮ ᱚᱱᱠᱟ ᱦᱚᱭ ᱠᱮᱜᱼᱟ, ᱚᱱᱟ ᱨᱮᱠᱚ ᱥᱟᱵ ᱮᱱ ᱠᱷᱟᱱ ᱩᱱᱠᱩ ᱫᱚ ᱥᱚᱨᱚᱜᱽ ᱯᱩᱨᱤ ᱛᱮᱠᱚ ᱨᱟᱠᱟᱵ ᱪᱟᱞᱟᱣᱮᱱᱟ ᱪᱮᱛᱟᱱ ᱛᱮ᱾ ᱢᱟᱱᱮ ᱢᱮᱱᱟ ᱠᱚ ᱡᱮ ᱦᱳᱠ ᱮᱸᱜᱟᱛᱮ ᱫᱷᱚᱨᱢᱚᱭ ᱵᱟᱧᱪᱟᱣ ᱠᱮᱫ ᱵᱚᱱᱟ, ᱵᱟᱠᱷᱟᱱ ᱟᱵᱚ ᱰᱩᱵᱩᱡ ᱪᱟᱵᱟ ᱠᱚᱜ ᱜᱮ ᱦᱩᱱᱟᱹᱝ ᱜᱟᱛᱮ᱾ ᱚᱱᱟ ᱵᱩᱨᱩ ᱵᱤᱨ ᱢᱟ ᱰᱩᱵᱩᱡ ᱪᱟᱵᱟᱭᱮᱱ ᱛᱟᱭᱚᱢ ᱢᱟ, ᱮᱱᱠᱷᱟᱱ ᱟᱫᱚ ᱚᱱᱠᱟ ᱠᱟᱛᱮ ᱩᱱᱠᱩ ᱫᱚ ᱥᱚᱨᱚᱜᱽ ᱯᱩᱨᱤ ᱠᱚ ᱪᱟᱞᱟᱣᱮᱱᱟ᱾ ᱮᱱᱠᱷᱟᱱ ᱥᱚᱨᱚᱜᱽ ᱯᱩᱨᱤ ᱠᱚ ᱥᱮᱱ ᱮᱱ ᱠᱷᱟᱱ ᱢᱟ, ᱟᱨ ᱱᱚᱛᱮ ᱢᱟ ᱯᱮᱨᱮᱡ ᱪᱟᱵᱟ ᱟᱠᱟᱱᱟ, ᱫᱟᱜ ᱢᱟ ᱡᱟᱭᱜᱟ ᱵᱟᱹᱪᱩᱜ ᱟᱱᱟ᱾ ᱮᱱᱠᱷᱟᱱ ᱟᱠᱚ ᱦᱟᱸᱰᱮ ᱠᱚ ᱨᱚᱯᱚᱲ ᱵᱟᱲᱟᱭᱮᱱᱟ ᱠᱚ, ᱠᱩᱞᱤᱭᱮᱱᱟ ᱠᱚ, ᱪᱮᱫ ᱡᱚᱛᱚ ᱠᱚ ᱦᱮᱡ ᱟᱠᱟᱱᱟ ᱥᱮ ᱵᱟᱝ? ᱟᱫᱚ ᱠᱚ ᱧᱮᱞ ᱠᱮᱫᱼᱟ, ᱵᱟᱝ, ᱡᱚᱛᱚ ᱵᱚᱱ ᱦᱮᱡ ᱟᱠᱟᱱᱟ᱾ ᱚᱸᱰᱮ ᱫᱚ ᱦᱩᱱᱟᱹᱝ ᱟᱨᱚ ᱮᱴᱟᱜ ᱵᱤᱱᱛᱤ ᱫᱚ ᱠᱟᱹᱴᱤᱡ ᱩᱱᱠᱩ ᱟᱨᱚ ᱢᱤᱫᱴᱤᱡ ᱵᱚᱸᱜᱟᱭ ᱥᱟᱨᱮᱡᱚᱜ ᱠᱟᱱᱟ, ᱵᱟᱵᱚ ᱥᱟᱨᱮᱡ ᱟᱠᱟᱱᱟ, ᱦᱮᱸ, ᱡᱚᱛᱚ ᱠᱚ ᱪᱟᱞᱟᱣ ᱟᱠᱟᱱᱟ ᱪᱚᱴ ᱛᱮ᱾ ᱤᱱᱟᱹ ᱠᱷᱟᱱ ᱜᱮ ᱪᱚᱴ ᱨᱮᱠᱚ ᱪᱟᱞᱟᱣ ᱮᱱ ᱠᱷᱟᱱ ᱠᱚ ᱧᱮᱞᱟ, ᱱᱚᱛᱮ ᱢᱟ ᱟᱨ ᱢᱟ ᱡᱟᱭᱜᱟ ᱵᱟᱹᱱᱩᱜ, ᱦᱟᱸᱰᱮ ᱚᱠᱟ ᱨᱮᱠᱚ ᱛᱟᱦᱮᱱᱟ? ᱩᱱ ᱡᱚᱠᱷᱚᱱ ᱚᱱᱟ ᱥᱚᱨᱚᱜᱽᱯᱩᱨ ᱫᱚ ᱩᱱᱤ ᱦᱚᱨᱤ ᱴᱷᱟᱹᱠᱩᱨ ᱫᱚ ᱚᱸᱰᱮ ᱢᱤᱫᱴᱤᱡ ᱟᱠᱚ ᱫᱩᱲᱩᱵ ᱛᱤᱸᱜᱩᱱ ᱞᱟᱜᱟᱫ ᱛᱮ, ᱚᱸᱰᱮ ᱟᱠᱚ ᱜᱟᱯᱟᱞᱢᱟᱨᱟᱣ ᱢᱤᱫᱚᱜ ᱞᱟᱜᱟᱫ ᱛᱮ ᱢᱤᱫᱴᱟᱝ ᱢᱮᱞᱟᱭ ᱛᱮᱭᱟᱨ ᱠᱮᱜᱼᱟ᱾ ᱟᱨ ᱪᱟᱹᱨᱩ ᱠᱤᱥᱤ ᱨᱮᱱᱟᱜ ᱠᱟᱛᱷᱟ ᱠᱚ ᱨᱚᱯᱚᱲ ᱢᱤᱫᱚᱜ ᱠᱷᱟᱹᱛᱤᱨ ᱚᱱᱟ ᱫᱚ ᱪᱟᱹᱣᱨᱤᱭᱟᱹ ᱢᱮᱞᱟ ᱫᱚᱭ ᱧᱩᱛᱩᱢ ᱠᱟᱫᱟ᱾ ᱚᱱᱟ ᱪᱟᱹᱣᱨᱤᱭᱟᱹ ᱢᱮᱞᱟ ᱨᱮᱜᱮ ᱩᱱ ᱡᱚᱠᱷᱚᱱ ᱩᱱᱠᱩ ᱵᱚᱸᱜᱟ ᱵᱩᱨᱩ ᱠᱚ ᱟᱫᱚ ᱠᱚ ᱫᱩᱲᱩᱵ ᱢᱤᱫᱚᱜ ᱛᱮ ᱫᱤᱥᱚᱢ ᱨᱮᱭᱟᱜ ᱠᱟᱛᱷᱟ ᱠᱚ ᱥᱟᱱᱟᱢ ᱡᱤᱱᱤᱥ ᱠᱚ ᱜᱟᱯᱟᱞᱢᱟᱨᱟᱣ ᱢᱤᱫᱚᱜ ᱚᱸᱰᱮ ᱫᱚ᱾ ᱚᱸᱰᱮ ᱠᱷᱚᱱ ᱚᱱᱠᱟᱱᱟᱜ ᱡᱤᱱᱤᱥ ᱠᱚ ᱛᱮᱭᱟᱨᱟ, ᱟᱵᱚ ᱢᱟᱹᱱᱢᱤ ᱠᱚᱦᱚᱸ ᱱᱤᱛᱚᱜ ᱦᱟᱸᱜ ᱪᱮᱫ ᱞᱮᱠᱟ ᱵᱚᱱ ᱛᱟᱦᱮᱱ ᱠᱟᱱᱟ ᱥᱮᱵᱚᱱ ᱱᱟᱯᱟᱭ ᱥᱮ ᱢᱟᱱᱮ ᱵᱚ ᱨᱩᱣᱟᱹᱜ ᱨᱟᱵᱟᱝᱚᱜᱼᱟ, ᱟᱹᱛᱩ ᱫᱤᱥᱚᱢ ᱪᱮᱫ ᱞᱮᱠᱟ ᱛᱟᱦᱮᱱᱟ, ᱚᱱᱟ ᱠᱟᱛᱷᱟ ᱚᱸᱰᱮ ᱠᱚ ᱛᱩᱞᱟᱹ ᱡᱚᱠᱷᱟᱭᱟ ᱩᱱᱠᱩ ᱡᱚᱛᱚ᱾ ᱟᱨ ᱩᱱᱠᱩ ᱫᱚ ᱚᱱᱟ ᱫᱤᱥᱚᱢ ᱨᱮᱭᱟᱜ ᱠᱟᱛᱷᱟ ᱥᱟᱱᱟᱢ ᱡᱤᱱᱤᱥ ᱠᱚᱫᱚ ᱩᱱᱠᱩ ᱜᱮ ᱦᱟᱸᱜ ᱵᱚᱸᱜᱟ ᱵᱩᱨᱩ ᱜᱮ ᱫᱤᱥᱚᱢ ᱠᱚ ᱪᱟᱞᱟᱣᱮᱫᱼᱟ᱾ ᱛᱚ ᱚᱱᱟ ᱡᱟᱭᱜᱟ ᱠᱚ ᱜᱟᱯᱟᱞᱢᱟᱨᱟᱣ ᱢᱤᱫ ᱠᱟᱛᱮ ᱩᱱ ᱡᱚᱠᱷᱚᱱ ᱜᱮ ᱚᱱᱠᱟ ᱠᱚ ᱟᱠᱚ ᱢᱤᱫᱴᱮᱱ ᱚᱸᱰᱮ ᱠᱷᱚᱱ ᱠᱟᱛᱷᱟ ᱠᱚ ᱜᱚᱴᱟᱭᱮᱫ ᱛᱟᱦᱮᱸ ᱠᱟᱱᱟ ᱠᱚ᱾ ᱟᱫᱚ ᱪᱚᱴ ᱨᱮᱠᱚ ᱛᱟᱦᱮᱱ ᱠᱷᱟᱱ ᱩᱱᱠᱩ ᱚᱸᱰᱮ ᱜᱟᱯᱟᱞᱢᱟᱨᱟᱣ ᱧᱚᱜ ᱠᱚ, ᱚᱱᱟ ᱠᱚᱢᱟ ᱵᱟᱹᱱᱩᱜ ᱟᱱ ᱫᱟᱜ ᱢᱟ ᱡᱟᱭᱜᱟ ᱵᱟᱝ᱾ ᱠᱷᱟᱹᱞᱤ ᱥᱟᱨᱮᱡ ᱮᱱᱟ ᱩᱱ ᱡᱚᱠᱷᱚᱱ, ᱢᱟᱱᱮ ᱚᱱᱟ ᱱᱚᱛᱮ ᱨᱮᱠᱚ ᱢᱮᱱᱟ, ᱟᱵᱚ ᱥᱩᱨ ᱠᱷᱟᱹᱛᱤᱨ ᱠᱚ ᱢᱮᱱᱟᱜ ᱠᱟᱱᱟ, ᱢᱟᱱᱮ ᱢᱤᱫᱴᱟᱝ ᱡᱟᱭᱜᱟ ᱥᱟᱨᱮᱡ ᱮᱱᱟ ᱞᱩᱜᱩ ᱵᱩᱨᱩ, ᱟᱨ ᱢᱤᱫᱴᱟᱝ ᱡᱟᱭᱜᱟ ᱛᱟᱦᱮᱸ ᱠᱟᱱᱟ ᱢᱟᱱᱩᱠᱟ ᱰᱷᱤᱯ᱾ ᱚᱱᱟ ᱟᱫᱚ ᱚᱱᱟ ᱠᱤᱱ ᱵᱟᱨᱭᱟ ᱡᱟᱭᱜᱟ, ᱚᱱᱟ ᱡᱚᱞᱚᱠ, ᱫᱤᱥᱚᱢ ᱡᱚᱞᱚᱠ ᱡᱚᱠᱷᱚᱱ ᱫᱚ ᱥᱟᱨᱮᱡ ᱛᱟᱦᱮᱸ ᱠᱟᱱᱟ, ᱟᱨ ᱵᱟᱫ ᱵᱟᱹᱠᱤ ᱡᱟᱭᱜᱟ ᱫᱚ ᱜᱚᱴᱟ ᱰᱩᱵᱩᱡ ᱪᱟᱵᱟᱭᱮᱱᱟ᱾ ᱢᱟᱱᱮ ᱤᱱᱟᱹᱠᱷᱟᱱ ᱩᱱᱠᱩ ᱵᱚᱸᱜᱟ ᱵᱩᱨᱩ ᱠᱚᱫᱚ ᱩᱱ ᱡᱚᱠᱷᱚᱱ ᱥᱚᱨᱚᱜᱽ ᱯᱩᱨᱤ ᱨᱮ ᱟᱫᱚ ᱠᱚ ᱡᱤᱨᱟᱹᱣ ᱠᱚᱜᱼᱟ, ᱚᱱᱠᱟ ᱠᱚ ᱛᱟᱦᱮᱱᱟᱠᱚ᱾ ᱚᱸᱰᱮ ᱠᱷᱚᱱᱟᱜ ᱜᱮ ᱡᱟᱦᱟᱸ ᱛᱤᱥ ᱡᱚᱢᱟᱜ ᱧᱩᱣᱟᱜ ᱞᱟᱹᱜᱤᱫ ᱫᱚ ᱚᱱᱟ ᱠᱤᱱ ᱵᱟᱨᱭᱟ ᱡᱟᱭᱜᱟ ᱜᱮ ᱚᱛ ᱛᱟᱦᱮᱸ ᱠᱟᱱᱟ, ᱚᱸᱰᱮ ᱠᱷᱚᱱᱟᱜ ᱜᱮ ᱟᱬᱜᱚ ᱠᱟᱛᱮ ᱠᱚ ᱡᱚᱢᱟ ᱟᱨ ᱠᱚ ᱨᱟᱠᱟᱵ ᱪᱟᱞᱟᱜᱼᱟ᱾ ᱟᱨ ᱱᱚᱛᱮ ᱠᱚ ᱛᱟᱦᱮᱱᱟ ᱚᱱᱠᱟ ᱜᱮ᱾ ᱟᱫᱚ ᱮᱱᱠᱷᱟᱱ ᱩᱱ ᱡᱚᱠᱷᱚᱱ ᱚᱱᱟ ᱥᱚᱨᱚᱜᱽ ᱯᱩᱨᱤ ᱫᱚ ᱫᱮᱵᱽᱜᱩᱱ ᱠᱚ ᱚᱲᱟᱜ ᱨᱮ ᱟᱫᱚ ᱱᱟᱣᱟ ᱦᱚᱲ ᱠᱤᱱ ᱟᱬᱜᱚᱱ ᱠᱟᱱᱟ ᱦᱟᱸᱜ, ᱡᱮᱢᱚᱱ ᱠᱤᱱ ᱡᱚᱱᱚᱢ ᱱᱟᱦᱟᱜ ᱡᱮᱢᱚᱱ᱾ ᱮᱱᱠᱷᱟᱱ ᱟᱭᱳ ᱦᱚᱲ ᱩᱱ ᱡᱚᱠᱷᱚᱱ ᱟᱫᱚ ᱟᱹᱰᱤ ᱠᱚᱥᱴᱚᱭ ᱧᱟᱢᱮᱜᱼᱟ᱾ ᱟᱫᱚ ᱠᱚᱥᱴᱚ ᱧᱟᱢᱮᱫ ᱠᱷᱟᱱ ᱩᱱ ᱡᱚᱠᱷᱚᱱ ᱩᱱᱠᱩ ᱫᱮᱵᱽᱜᱩᱱ ᱠᱚᱠᱚ ᱦᱚᱨᱚᱵᱚᱨᱚ ᱪᱟᱵᱟ ᱟᱠᱟᱱᱟ, ᱢᱮᱱᱟ ᱠᱚ, "ᱭᱟ, ᱪᱮᱫ ᱵᱚᱱ ᱵᱩᱫᱽᱫᱷᱤᱭᱟ? ᱚᱠᱟ ᱦᱚᱸᱛᱚ ᱵᱩᱫᱽᱫᱷᱤ ᱢᱟ ᱵᱟᱵᱚᱱ ᱧᱟᱢᱮᱫ ᱟᱵᱚ ᱢᱟ᱾ ᱵᱟᱹᱲᱤ ᱢᱩᱥᱠᱤᱞ ᱫᱚ ᱪᱮᱫ ᱦᱚᱸ ᱚᱠᱚᱭ ᱪᱮᱫ ᱮ ᱵᱩᱡᱷᱟᱹᱣ ᱞᱟᱹᱭ ᱟᱵᱚᱱᱟ ᱦᱟᱸᱜ?" ᱟᱫᱚ ᱮᱱᱠᱷᱟᱱ ᱠᱚᱥᱴᱚ ᱧᱮᱞᱛᱮ ᱡᱚᱛᱚ ᱫᱮᱵᱽᱜᱩᱱ ᱠᱚ ᱵᱷᱟᱵᱽᱱᱟ ᱛᱮᱠᱚ ᱢᱩᱥᱠᱤᱞ ᱪᱟᱵᱟᱭᱮᱱ ᱠᱷᱟᱱ ᱟᱫᱚ ᱠᱚ ᱩᱭᱦᱟᱹᱨ ᱵᱟᱲᱟ ᱠᱮᱜᱼᱟ᱾ ᱢᱮᱱᱟ ᱠᱚ, "ᱦᱳᱭ ᱭᱟ, ᱢᱟᱨᱟᱝ ᱵᱩᱨᱩ ᱴᱷᱮᱱ ᱵᱚᱱ ᱪᱟᱞᱟᱜᱼᱟ, ᱩᱱᱤ ᱦᱟᱸᱜ ᱢᱟᱱᱮ ᱡᱟᱦᱟᱱᱟᱜ ᱜᱮ ᱢᱤᱫᱴᱤᱡ ᱟᱵᱚ ᱵᱩᱫᱽᱫᱷᱤ ᱥᱮ ᱮᱢᱟ ᱵᱚᱱᱟ ᱦᱟᱸᱜ ᱵᱩᱫᱽᱫᱷᱤ ᱠᱚ᱾" ᱮᱱᱠᱷᱟᱱ ᱩᱱ ᱡᱚᱠᱷᱚᱱ ᱩᱱᱠᱩ ᱢᱟᱨᱟᱝ ᱵᱩᱨᱩ ᱴᱷᱮᱱ ᱠᱚ ᱫᱟᱹᱲ ᱪᱟᱞᱟᱜ ᱠᱟᱱᱟ᱾ ᱟᱨ ᱩᱱᱤ ᱫᱚ ᱩᱱ ᱡᱚᱠᱷᱚᱱ ᱢᱟᱱᱮ ᱨᱮᱭᱟᱲᱚᱜ ᱛᱮ ᱛᱩᱯᱩᱱ ᱛᱮ ᱱᱟᱦᱟᱜ ᱩᱴᱷᱟᱹᱣ ᱠᱟᱱᱟ ᱠᱩᱞᱦᱤ ᱠᱩᱞᱦᱤ ᱛᱮ᱾ ᱩᱴᱷᱟᱹᱣ ᱠᱟᱱ ᱠᱷᱟᱱ ᱩᱱ ᱡᱚᱠᱷᱚᱱ ᱩᱱᱤ ᱠᱩᱞᱦᱤ ᱨᱮᱠᱚ ᱧᱟᱢ ᱠᱮᱫᱮ ᱠᱷᱟᱱ ᱢᱮᱛᱟᱭ ᱠᱟᱱᱟ, "ᱟᱪᱪᱷᱟ ᱢᱟᱨᱟᱝ ᱵᱩᱨᱩ, ᱠᱟᱹᱴᱤᱡ ᱟᱢ ᱴᱷᱮᱱ ᱞᱮ ᱪᱟᱞᱟᱜ ᱠᱟᱱ ᱛᱟᱦᱮᱸᱫ, ᱫᱮᱞᱟ ᱥᱮ ᱱᱚᱣᱟ ᱫᱮᱵᱽᱜᱩᱱ ᱚᱲᱟᱜ ᱨᱮ, ᱢᱟᱱᱮ ᱫᱮᱵᱽᱵᱚᱝᱥᱤ ᱡᱚᱫᱩᱵᱚᱝᱥᱤ ᱚᱲᱟᱜ ᱨᱮ, ᱢᱟᱱᱮ ᱦᱟᱸᱜ ᱱᱟᱣᱟ ᱦᱚᱲ ᱱᱟᱦᱟᱜ ᱟᱭᱳ ᱦᱚᱲ ᱠᱚᱥᱴᱚᱜ ᱠᱟᱱᱟ, ᱡᱮᱢᱚᱱ ᱩᱱᱤ ᱟᱞᱮ ᱚᱠᱟ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ, ᱠᱟᱹᱴᱤᱡ ᱥᱮᱱ ᱞᱮᱱ ᱛᱟᱵᱚᱱ ᱢᱮ᱾" ᱟᱫᱚ ᱦᱳᱭ ᱛᱚᱵᱮ ᱪᱚᱞᱚᱧ ᱪᱟᱞᱟᱜ ᱠᱟᱱᱟ, ᱚᱱᱠᱟ ᱛᱮᱜᱮ ᱢᱮᱱᱟᱭ᱾ ᱟᱫᱚ ᱮᱱᱠᱷᱟᱱ ᱟᱫᱚ ᱩᱴᱷᱟᱹᱣ ᱮᱱᱛᱮ ᱧᱮᱞ ᱮᱱᱟ ᱩᱱᱠᱩ ᱚᱲᱟᱜ ᱨᱮ, ᱫᱮᱵᱽᱜᱩᱱ ᱠᱚ ᱚᱲᱟᱜ ᱮ ᱵᱚᱞᱚᱭᱮᱱ ᱠᱷᱟᱱ ᱢᱮᱱᱟ, "ᱚ, ᱱᱚᱣᱟ ᱫᱚ ᱚᱱᱠᱟᱱᱟᱜ ᱡᱟᱦᱟᱱ ᱵᱚᱛᱚᱨ ᱠᱟᱛᱷᱟ ᱫᱚ ᱵᱟᱝ ᱠᱟᱱᱟ, ᱱᱚᱣᱟ ᱫᱚ ᱦᱩᱭᱩᱜ ᱛᱮᱭᱟᱜ ᱫᱚ ᱦᱩᱭᱩᱜ ᱜᱮᱭᱟ, ᱥᱚᱢᱚᱭ ᱦᱩᱭ ᱞᱮᱱᱠᱷᱟᱱ ᱜᱮ ᱚᱱᱟ ᱫᱚ ᱦᱟᱸᱜ ᱡᱮᱢᱚᱱ ᱡᱚ ᱵᱤᱞᱤ ᱞᱮᱱᱠᱷᱟᱱ ᱧᱩᱨᱩᱜ ᱜᱮᱭᱟ᱾" ᱟᱫᱚ ᱢᱮᱛᱟᱭ ᱠᱟᱱᱟ, "ᱱᱚᱣᱟ ᱫᱚ ᱪᱮᱫ ᱦᱚᱸ ᱚᱱᱠᱟᱱᱟᱜ ᱪᱮᱫ ᱦᱚᱸ ᱵᱟᱹᱲᱤᱡ ᱡᱤᱱᱤᱥ ᱫᱚ ᱵᱟᱹᱪᱩᱜ ᱟᱱᱟ, ᱥᱚᱢᱚᱭ ᱱᱟᱦᱟᱜ ᱥᱮᱴᱮᱨᱚᱜ ᱠᱟᱱᱟ, ᱮᱱᱠᱷᱟᱱ ᱜᱮ ᱦᱟᱸᱜ ᱱᱚᱰᱮ ᱫᱚ ᱢᱟᱱᱮ ᱱᱟᱣᱟ ᱦᱚᱲ ᱠᱤᱱ ᱟᱬᱜᱚᱱᱟ᱾" ᱟᱫᱚ ᱢᱮᱱᱟ, "ᱦᱟᱯᱮ ᱤᱧ ᱫᱚ ᱛᱩᱯᱩᱱᱤᱧ ᱩᱴᱷᱟᱹᱣ ᱞᱮᱱᱜᱮ᱾" ᱟᱫᱚ ᱢᱮᱱᱟ, "ᱵᱟᱝ, ᱵᱟᱝ, ᱟᱞᱚᱢ ᱪᱟᱞᱟᱜᱼᱟ, ᱦᱟᱯᱮ, ᱟᱞᱮ ᱮᱠᱞᱟ ᱨᱮ ᱵᱟᱞᱮ ᱵᱚᱥᱟᱭᱟ, ᱵᱚᱥᱟ ᱜᱮ ᱞᱟᱹᱭᱮᱫᱼᱟ ᱠᱚ᱾" ᱮᱱᱠᱷᱟᱱ ᱩᱱᱤ ᱢᱟᱨᱟᱝ ᱵᱩᱨᱩ ᱫᱚ ᱚᱸᱰᱮ ᱠᱷᱚᱱ ᱵᱟᱠᱚ ᱥᱮᱱ ᱦᱚᱪᱚᱣᱟᱫᱮᱭᱟ᱾ ᱩᱱᱤ ᱫᱚ ᱢᱚᱱᱮ ᱡᱚᱝ ᱠᱟᱱᱟ, ᱱᱚᱸᱰᱮ ᱠᱷᱚᱱ ᱞᱚᱜᱚᱱᱤᱧ ᱧᱤᱨᱟ, ᱱᱚᱸᱰᱮᱧ ᱛᱟᱦᱮᱸ ᱞᱮᱱᱠᱷᱟᱱ ᱦᱟᱸᱜ ᱤᱧ ᱦᱚᱸ ᱢᱤᱫᱴᱤᱡ ᱢᱟᱱᱮ ᱪᱷᱩᱸᱛ ᱨᱮ ᱦᱟᱸᱜ ᱮ ᱦᱤᱡᱩᱜ ᱠᱟᱱᱟ, ᱪᱷᱩᱸᱛᱚᱜ ᱟᱭ ᱦᱟᱸᱜ ᱱᱚᱸᱰᱮ᱾ ᱟᱫᱚ ᱚᱱᱟᱛᱮ ᱚᱸᱰᱮ ᱠᱷᱚᱱ ᱫᱚ ᱟᱹᱰᱤ ᱞᱚᱜᱚᱱ ᱟᱫᱚᱭ ᱧᱤᱨ ᱠᱟᱱ ᱛᱟᱦᱮᱸᱱᱟ᱾ ᱤᱱᱟᱹ ᱛᱮᱜᱮ ᱚᱱᱟ ᱚᱲᱟᱜ ᱨᱮ ᱡᱟᱦᱟᱸ ᱩᱱᱠᱩ ᱱᱟᱣᱟ ᱦᱚᱲ ᱠᱤᱱ ᱟᱬᱜᱚᱭᱮᱱᱟ, ᱜᱤᱫᱽᱨᱟᱹ ᱠᱤᱱ ᱦᱩᱭᱮᱱᱟ᱾ ᱤᱱᱟᱹ ᱠᱷᱟᱱ ᱟᱫᱚ ᱱᱩᱠᱩ ᱮᱸᱜᱟᱛ ᱠᱚ ᱰᱮᱨᱤ ᱠᱤᱫᱤᱧᱟ, ᱱᱚᱰᱮ ᱤᱧ ᱡᱷᱟᱢᱮᱞᱟ ᱨᱤᱧ ᱯᱟᱲᱟᱣᱮᱱᱟ᱾ ᱤᱱᱟᱹ ᱠᱷᱟᱱ ᱟᱫᱚ ᱩᱱᱠᱩ ᱢᱮᱱᱟ, "ᱟᱪᱪᱷᱟ, ᱱᱤᱛᱚᱜ ᱢᱟ ᱱᱚᱣᱟ ᱨᱮᱭᱟᱜ ᱪᱮᱫ ᱠᱟᱹᱢᱤ ᱠᱚ ᱢᱮᱱᱟᱜᱼᱟ, ᱟᱞᱮ ᱢᱟ ᱦᱟᱸᱜ ᱚᱱᱠᱟ ᱵᱟᱞᱮ ᱵᱟᱲᱟᱭᱟ᱾ ᱦᱮᱸ, ᱠᱟᱹᱴᱤᱡ ᱱᱚᱣᱟ ᱦᱚᱸ ᱠᱟᱹᱴᱤᱡ ᱵᱩᱫᱽᱫᱷᱤ ᱠᱚᱢ ᱞᱟᱹᱭ ᱞᱮᱠᱷᱟᱱ ᱟᱹᱰᱤ ᱱᱟᱯᱟᱭᱚᱜᱼᱟ᱾" ᱟᱫᱚ ᱞᱟᱹᱭᱟ, "ᱱᱚᱣᱟ ᱵᱩᱫᱽᱫᱷᱤ ᱫᱚ ᱱᱤᱛᱚᱜ ᱫᱚ ᱠᱟᱹᱴᱤᱡ ᱱᱚᱰᱮ ᱠᱟᱹᱢᱤ ᱢᱮᱱᱟᱜ ᱜᱮᱭᱟ, ᱱᱤᱛᱚᱜ ᱢᱟ ᱦᱟᱸᱜ ᱪᱷᱩᱸᱛ ᱮᱱ ᱠᱷᱟᱱ ᱟᱹᱰᱤᱜᱟᱱ ᱱᱚᱰᱮ ᱠᱟᱹᱢᱤ ᱢᱮᱱᱟᱜ ᱛᱟᱵᱚᱱᱟ᱾ ᱢᱤᱫᱴᱟᱝ ᱱᱚᱣᱟ ᱠᱟᱹᱢᱤ ᱞᱟᱹᱜᱤᱫ ᱛᱮ ᱢᱤᱫᱴᱤᱡ ᱚᱡᱷᱟ ᱵᱩᱰᱷᱤ ᱫᱚᱨᱠᱟᱨᱚᱜᱼᱟᱭ, ᱩᱱᱤ ᱟᱹᱜᱩᱭᱮᱯᱮ ᱟᱨ ᱱᱚᱣᱟ ᱠᱚ ᱠᱟᱹᱴᱤᱡ ᱦᱟᱸᱜ ᱯᱟᱨᱪᱷᱟᱭᱟ᱾" ᱟᱫᱚ ᱩᱱᱠᱩ ᱚᱱᱟ ᱚᱡᱷᱟ ᱵᱩᱰᱷᱤ ᱪᱮᱫ ᱚᱠᱟ ᱨᱮᱞᱮ ᱧᱟᱢᱮᱭᱟ? ᱢᱮᱱᱟᱜ ᱠᱚᱣᱟ, ᱟᱞᱮ ᱫᱚ ᱚᱡᱷᱟ ᱵᱩᱰᱷᱤ ᱦᱚᱸ ᱵᱟᱞᱮ ᱧᱮᱞ ᱟᱠᱟᱫᱮᱭᱟ᱾ ᱤᱱᱟᱹ ᱠᱷᱟᱱ ᱟᱫᱚ ᱞᱟᱹᱭᱮᱫ ᱠᱚᱣᱟ, "ᱟᱪᱪᱷᱟ, ᱫᱚ ᱱᱟᱦᱟᱜ ᱪᱟᱞᱟᱜ ᱠᱟᱱᱟ ᱠᱩᱞᱦᱤ ᱢᱩᱪᱟᱹᱫ ᱩᱞ ᱫᱟᱨᱮ ᱵᱩᱴᱟᱹ ᱨᱮ ᱢᱤᱫᱴᱟᱝ ᱞᱤᱯᱤ ᱵᱩᱲᱦᱤ ᱢᱮᱱᱟᱭᱟ, ᱩᱱᱤ ᱴᱷᱮᱱ ᱪᱟᱞᱟᱜ ᱛᱟᱵᱚᱱ ᱯᱮ, ᱫᱩᱞᱟᱹᱭᱟᱭ ᱯᱮ ᱱᱟᱦᱟᱜ, ᱟᱨ ᱩᱱᱤ ᱦᱚᱦᱚ ᱟᱹᱜᱩᱭ ᱯᱮ", ᱚᱱᱠᱟ ᱟᱫᱚᱭ ᱢᱮᱛᱟᱫ ᱠᱚᱣᱟ᱾ ᱡᱮ ᱩᱱ ᱠᱷᱚᱱ ᱩᱱᱤ ᱢᱮᱱᱮᱫᱼᱟ, "ᱛᱚᱵᱮ ᱴᱷᱤᱠ ᱜᱮᱭᱟ ᱛᱚᱵᱮ᱾" ᱟᱫᱚ ᱱᱩᱠᱩ ᱠᱚ ᱪᱟᱞᱟᱣ ᱠᱟᱱᱟ ᱦᱟᱸᱜ ᱱᱤᱛᱚᱜ ᱫᱚ ᱦᱟᱸᱜ, ᱟᱫᱚ ᱱᱩᱭ ᱩᱱᱠᱩ ᱫᱮᱣᱜᱚᱱ ᱠᱚ ᱟᱫᱚ ᱚᱸᱰᱮ ᱵᱷᱮᱡᱟᱭᱮᱫ ᱠᱚᱣᱟ ᱚᱸᱰᱮ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱨᱮ ᱱᱟᱱᱟ᱾ ᱫᱩᱥᱮ ᱵᱟᱹᱵᱩ ᱪᱟᱞᱟᱜ ᱯᱮ, ᱠᱩᱞᱦᱤ ᱢᱩᱪᱟᱹᱫ ᱭᱩᱞᱮ ᱫᱟᱨᱮ, ᱭᱩᱞᱮ ᱫᱟᱨᱮ ᱵᱩᱴᱟᱹ ᱨᱮ, ᱞᱤᱯᱤ ᱵᱩᱰᱷᱤ ᱚᱲᱟᱜ ᱚᱸᱰᱮ ᱜᱮ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱨᱮ ᱱᱟᱱᱟ᱾ ᱤᱱᱟᱹ ᱠᱷᱟᱱ ᱫᱚ ᱢᱮᱛᱟᱜ ᱠᱚᱣᱟ, "ᱫᱩ ᱪᱟᱞᱟᱜ ᱯᱮ, ᱚᱱᱟ ᱠᱩᱞᱦᱤ ᱢᱩᱪᱟᱹᱫ ᱩᱞᱤ ᱫᱟᱨᱮ ᱵᱩᱴᱟᱹ ᱨᱮ ᱢᱤᱫᱴᱟᱝ ᱞᱤᱯᱤ ᱵᱩᱲᱦᱤ ᱢᱮᱱᱟᱭᱟ, ᱠᱩᱢᱵᱟᱹ ᱚᱲᱟᱜ ᱢᱮᱱᱟᱜ ᱛᱟᱭᱟ, ᱩᱱᱤ ᱱᱟᱦᱟᱜ ᱢᱮᱛᱟᱭ ᱛᱟᱵᱚᱱ ᱯᱮ, ᱫᱮᱞᱟᱝ ᱠᱟᱱ ᱦᱤᱡᱩᱜ ᱢᱮ᱾ ᱟᱨ ᱵᱟᱭ ᱦᱤᱡᱩᱜ ᱠᱷᱟᱱ ᱞᱟᱹᱭ ᱯᱮ ᱦᱟᱸᱜ, ᱢᱟᱨᱟᱝ ᱵᱩᱨᱩᱭ ᱞᱟᱹᱭ ᱠᱮᱜᱼᱟ᱾" ᱮᱱᱠᱷᱟᱱ ᱱᱩᱠᱩ ᱠᱚ ᱪᱟᱞᱟᱣᱮᱱ ᱛᱮ ᱧᱮᱞ ᱟᱠᱚ ᱥᱟᱹᱨᱤᱜᱮ ᱢᱤᱫᱴᱟᱝ ᱚᱱᱟ ᱠᱩᱞᱦᱤ ᱢᱩᱪᱟᱹᱫ ᱨᱮ, ᱤᱱᱟᱹ ᱛᱮᱜᱮ ᱩᱱᱤ ᱢᱟᱨᱟᱝ ᱵᱩᱨᱩ ᱚᱸᱰᱮ ᱢᱤᱫᱴᱮᱱ ᱚᱡᱷᱟ ᱵᱩᱲᱦᱤ ᱱᱟᱜ ᱥᱤᱨᱡᱟᱹᱣ ᱜᱚᱫ ᱠᱟᱫᱮᱭᱟ ᱩᱱ ᱫᱷᱟᱣ ᱨᱮ᱾ ᱤᱱᱟᱹ ᱠᱷᱟᱱ ᱱᱩᱠᱩ ᱪᱟᱞᱟᱣ ᱠᱟᱛᱮ ᱧᱮᱞ ᱠᱮᱫᱟ, ᱦᱳᱭ, ᱢᱤᱫᱴᱮᱱ ᱵᱩᱲᱦᱤ ᱢᱮᱱᱟᱭᱟ᱾ ᱩᱱᱤ ᱵᱩᱲᱦᱤ ᱴᱟᱴᱠᱟ ᱦᱚᱦᱚ ᱛᱮᱢᱟ ᱵᱟᱭ ᱦᱤᱡᱩᱜ ᱠᱟᱱᱟ ᱩᱱᱤ ᱦᱚᱸ ᱱᱟᱦᱟᱜ᱾ ᱟᱫᱚ ᱮᱱᱠᱷᱟᱱ ᱱᱩᱠᱩ ᱫᱚ ᱚᱸᱰᱮ ᱠᱚ ᱢᱮᱱᱮᱫᱼᱟ, "ᱟᱞᱮ ᱫᱚ ᱢᱟᱨᱟᱝ ᱵᱩᱨᱩ ᱵᱷᱮᱡᱟ ᱠᱟᱜᱼᱟᱭ, ᱫᱮᱞᱟ, ᱦᱮᱸ᱾" ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱨᱮ ᱱᱟᱱᱟ᱾ ᱫᱮᱞᱮ ᱥᱮ ᱫᱮᱞᱟ ᱥᱮ ᱞᱤᱯᱤ ᱵᱩᱲᱦᱤ, ᱢᱟᱨᱟᱝ ᱵᱩᱨᱩ ᱞᱟᱹᱭᱟᱠᱟᱫ, ᱫᱮᱵᱮ ᱜᱩᱱ ᱠᱚᱭᱚᱜ ᱟᱛᱮ, ᱫᱮᱞᱮ ᱥᱮ ᱫᱮᱞᱟ ᱥᱮ ᱱᱟᱢ ᱫᱚ ᱦᱤ ᱢᱮ᱾ ᱛᱟᱦᱟᱨᱮ ᱛᱟᱱᱟᱱᱟ ᱛᱟᱱᱟᱱᱟ, ᱛᱟᱦᱟᱨᱮ ᱛᱟᱨᱮ ᱱᱟᱱᱟ ᱱᱟᱱᱮ᱾ ᱟᱫᱚ ᱮᱱᱠᱷᱟᱱ ᱢᱟᱨᱟᱝ ᱵᱩᱨᱩᱣᱟᱜ ᱠᱟᱛᱷᱟ ᱠᱚ ᱞᱟᱹᱭ ᱠᱮᱜᱼᱟ ᱛᱚ, ᱡᱮ ᱢᱟᱨᱟᱝ ᱵᱩᱨᱩᱭ ᱞᱟᱹᱭ ᱠᱮᱜᱼᱟ, ᱫᱮᱞᱟ ᱠᱟᱛᱷᱟ ᱟᱢ ᱫᱚ ᱪᱟᱞᱟᱜ ᱢᱮ ᱚᱸᱰᱮ, ᱚᱱᱟ ᱫᱮᱣᱜᱩᱱ ᱠᱚᱲᱟ ᱛᱮ᱾ ᱤᱱᱟᱹ ᱠᱷᱟᱱ ᱩᱱᱤ ᱢᱟ ᱵᱚᱛᱚᱨ ᱜᱮ ᱵᱩᱡᱷᱟᱹᱣ ᱠᱮᱜᱼᱟ, ᱩᱱᱤ ᱢᱟ ᱩᱱᱤ ᱜᱮ ᱦᱟᱸᱜ ᱮ ᱥᱤᱨᱡᱟᱹᱣ ᱠᱟᱫᱮᱭᱟ ᱛᱚ᱾ ᱢᱟᱨᱟᱝ ᱵᱩᱨᱩᱣᱟᱜ ᱠᱟᱛᱷᱟ ᱟᱸᱡᱚᱢ ᱠᱮᱫ ᱠᱷᱟᱱ ᱦᱟᱹᱭ ᱯᱟᱹᱭ ᱜᱚᱫ ᱱᱟ ᱵᱩᱰᱷᱤ, ᱦᱟᱹᱭ ᱯᱟᱹᱭ, ᱪᱚ, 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 ᱪᱟᱞᱟᱜ ᱤᱧ ᱢᱮᱱᱮᱫᱼᱟ᱾ ᱟᱫᱚᱭ ᱩᱴᱷᱟᱹᱣ ᱦᱮᱡ ᱮᱱᱟ᱾ ᱟᱫᱚ ᱦᱮᱡ ᱮᱱ ᱠᱷᱟᱱᱮ ᱦᱟᱸᱰᱮ ᱟᱫᱚᱭ ᱢᱮᱛᱟᱭ ᱠᱟᱱᱟ, ᱦᱮᱸ ᱢᱟᱨᱟᱝ ᱵᱩᱨᱩ, ᱪᱮᱫ ᱮᱢ ᱠᱷᱚᱡᱤᱧ ᱠᱟᱱᱟ? ᱟᱢᱤᱧ ᱠᱷᱚᱡ ᱟᱠᱟᱫ ᱢᱮᱭᱟ ᱛᱮᱦᱮᱧ ᱱᱚᱰᱮ ᱦᱟᱸᱜ ᱱᱚᱜᱼᱚᱭ ᱡᱮ ᱱᱟᱣᱟ ᱦᱚᱲ ᱠᱤᱱ ᱟᱬᱜᱚ ᱟᱠᱟᱱᱟ, ᱱᱚᱰᱮ ᱱᱟᱜ ᱠᱟᱹᱴᱤᱡ ᱟᱢᱟᱜ ᱠᱟᱹᱢᱤ ᱢᱮᱱᱟᱜᱼᱟ᱾ ᱚᱱᱟ ᱪᱮᱫ ᱠᱟᱹᱢᱤ? ᱟᱫᱚ ᱚᱱᱟ ᱤᱧ ᱫᱚ ᱠᱟᱹᱢᱤ ᱠᱚᱫᱚ ᱵᱟᱹᱧ ᱜᱟᱱ ᱠᱮᱭᱟ, ᱩᱱᱤ ᱵᱩᱲᱦᱤ ᱞᱟᱹᱭᱮᱫᱼᱟᱭ᱾ ᱡᱩᱫᱤᱢ ᱞᱟᱹᱭᱟᱹᱧᱟ ᱛᱟᱦᱚᱞᱮ ᱜᱤᱧ ᱠᱟᱹᱢᱤᱭᱟ᱾ ᱟᱫᱚ ᱢᱮᱛᱟᱭ ᱠᱟᱱᱟ, ᱵᱟᱝ, ᱱᱚᱰᱮ ᱫᱚ ᱛᱮᱦᱮᱧ ᱱᱤᱛᱚᱜ ᱫᱚ ᱟᱢ ᱱᱩᱭ ᱜᱤᱫᱽᱨᱟᱹ ᱦᱟᱸᱜ ᱢᱟ ᱦᱟᱸᱜ ᱱᱟᱹᱨ, ᱚᱱᱟ ᱩᱜᱽᱞᱤ ᱥᱟᱶᱛᱮ ᱜᱮᱫ ᱢᱮ᱾ ᱟᱫᱚ ᱚᱠᱟᱨᱤᱧ ᱜᱮᱫᱟ ᱢᱮᱱᱟᱜᱼᱟ, ᱛᱤᱱᱟᱹᱜ ᱩᱱᱤ ᱵᱟᱭ ᱵᱟᱲᱟᱭᱟ ᱥᱮ ᱵᱩᱲᱦᱤ ᱢᱟ ᱦᱟᱸᱜ᱾ ᱟᱫᱚ ᱵᱟᱝ, ᱚᱱᱟ ᱫᱚ ᱴᱷᱤᱠ ᱦᱟᱸᱜ ᱧᱮᱞ ᱢᱮ, 1 ᱯᱩᱭᱥᱟᱹ ᱡᱚᱜ ᱛᱮ ᱦᱟᱸᱜ ᱚᱱᱟ ᱫᱚ ᱜᱮᱫ ᱢᱮ᱾ ᱚᱸᱰᱮ ᱛᱚᱞ ᱛᱮ ᱦᱟᱸᱜ ᱟᱫᱚ ᱯᱮ ᱠᱷᱤ ᱥᱩᱛᱟᱹᱢ ᱛᱮ ᱛᱚᱞ ᱠᱮᱜᱼᱟᱭ ᱟᱨ ᱚᱱᱟ ᱩᱜᱽᱞᱤ ᱥᱟᱵ ᱛᱮ ᱚᱱᱟ ᱱᱟᱹᱨ ᱫᱚᱭ ᱜᱮᱫ ᱠᱮᱜᱼᱟ᱾ ᱜᱮᱫ ᱠᱮᱫ ᱠᱷᱟᱱᱮ ᱟᱫᱚ ᱩᱱᱤ ᱵᱩᱰᱷᱤ ᱵᱩᱡᱷᱟᱹᱣ ᱠᱮᱫ ᱠᱟᱹᱢᱤ ᱫᱚ ᱪᱟᱵᱟ ᱠᱮᱜᱼᱟ᱾ ᱟᱫᱚ ᱢᱮᱱᱟ, ᱢᱟ ᱛᱚᱵᱮ ᱠᱷᱟᱱ ᱢᱟᱨᱟᱝ ᱵᱩᱨᱩ, ᱱᱚᱣᱟ ᱫᱚᱧ ᱠᱟᱹᱢᱤ ᱠᱮᱫ, ᱤᱧ ᱩᱴᱷᱟᱹᱣ ᱞᱮᱱ ᱜᱮ᱾ ᱩᱱᱤ ᱫᱚ ᱦᱟᱸᱜ ᱠᱷᱟᱹᱞᱤ ᱚᱱᱮ ᱜᱮᱫ ᱠᱮᱫ ᱠᱷᱟᱱ ᱩᱴᱷᱟᱹᱣ, ᱢᱮᱱᱟ, ᱤᱧᱟᱹᱜ ᱫᱚ ᱠᱟᱹᱢᱤ ᱫᱚ ᱦᱩᱭᱱᱟ, ᱜᱮᱫ ᱠᱮᱫ ᱤᱧ ᱛᱚ ᱪᱟᱵᱟᱭᱮᱱᱟ᱾ ᱟᱫᱚ ᱢᱮᱛᱟᱭ ᱠᱟᱱᱟ, ᱦᱟᱯᱮ ᱟᱨ ᱠᱟᱹᱴᱤᱡ ᱢᱮᱱᱟᱜ ᱜᱮᱭᱟ, ᱟᱨ ᱪᱮᱫ ᱠᱟᱹᱢᱤ ᱢᱮᱱᱟᱜᱼᱟ? ᱢᱮᱱᱟᱭ, ᱚᱱᱟ ᱠᱟᱹᱢᱤ ᱢᱮᱱᱟᱜ ᱜᱮᱭᱟ, ᱱᱩᱭ ᱜᱤᱫᱽᱨᱟᱹ ᱱᱟᱜ ᱟᱢ ᱩᱢ ᱯᱟᱨᱪᱟ ᱦᱩᱭᱩᱜ ᱛᱟᱢᱟ ᱢᱟᱱᱮ᱾ ᱟᱪᱪᱷᱟ ᱴᱷᱤᱠ ᱜᱮᱭᱟ, ᱩᱢ ᱯᱟᱨᱪᱟ ᱠᱮᱫᱮ ᱠᱷᱟᱱ ᱩᱢ ᱩᱛᱟᱹᱨ ᱠᱟᱜ ᱨᱮ ᱞᱟᱹᱭᱮᱫᱼᱟ, ᱟᱪᱪᱷᱟ ᱦᱟᱯᱮ ᱦᱟᱯᱮ ᱤᱧ ᱩᱴᱷᱟᱹᱣ ᱞᱮᱱ ᱜᱮ, ᱟᱹᱰᱤ ᱚᱲᱟᱜ ᱨᱮ ᱠᱟᱹᱢᱤ ᱛᱤᱧ ᱚᱱᱟ ᱱᱟᱦᱟᱜ ᱰᱮᱨᱤ ᱪᱟᱵᱟᱭᱮᱱᱟᱹᱧ ᱢᱮᱱᱟᱭ᱾ ᱟᱫᱚ ᱢᱮᱛᱟᱭ ᱠᱟᱱᱟ, ᱵᱟᱝᱟ ᱠᱟᱹᱴᱤᱡ ᱟᱨᱦᱚᱸ ᱠᱟᱹᱢᱤ ᱢᱮᱱᱟᱜ ᱛᱟᱢᱟ᱾ ᱢᱟᱱᱮ ᱪᱮᱫ ᱠᱟᱹᱢᱤ? ᱵᱟᱝ ᱠᱟᱹᱴᱤᱡ ᱫᱮᱞᱟᱝ ᱵᱚᱱ ᱱᱚᱣᱟ ᱥᱟᱨ ᱠᱚ ᱱᱟᱦᱟᱜ ᱟᱹᱨᱩᱵ ᱟᱹᱜᱩ ᱦᱩᱭᱩᱜ ᱛᱟᱵᱚᱱᱟ᱾ ᱢᱟᱱᱮ ᱥᱟᱨ ᱵᱚ ᱟᱹᱨᱩᱵ ᱟᱹᱜᱩᱭᱟ ᱟᱨ ᱠᱟᱹᱴᱤᱡ ᱵᱚᱱ ᱛᱩᱯᱩ ᱧᱚᱜ ᱦᱤᱡᱩᱜᱼᱟ ᱡᱚᱛᱚ ᱦᱚᱲ᱾ ᱮᱱᱠᱷᱟᱱ ᱩᱱ ᱡᱚᱠᱷᱚᱱ ᱩᱱᱠᱩ ᱫᱮᱵᱽᱜᱩᱱ ᱠᱚ ᱟᱨ ᱦᱮᱡ ᱡᱟᱣᱨᱟ ᱟᱠᱟᱱ, ᱩᱱᱠᱩ ᱥᱟᱱᱟᱢ ᱫᱮᱵᱽᱜᱩᱱ ᱠᱚᱜᱮ᱾ ᱟᱫᱚ ᱩᱱ ᱡᱚᱠᱷᱚᱱ ᱚᱱᱟ ᱥᱩᱱᱩᱢ ᱠᱚ ᱤᱫᱤ ᱠᱟᱛᱮ ᱟᱨ ᱚᱱᱟ ᱥᱟᱨ ᱠᱚ ᱤᱫᱤ ᱠᱟᱛᱮ ᱦᱟᱸᱜ ᱟᱫᱚ ᱛᱩᱯᱩᱱ ᱛᱮᱠᱚ ᱪᱟᱞᱟᱜ ᱠᱟᱱᱟ᱾ ᱟᱫᱚ ᱩᱱ ᱡᱚᱠᱷᱚᱱ ᱱᱩᱠᱩ ᱟᱨᱦᱚᱸ ᱚᱸᱰᱮ ᱠᱚ ᱟᱠᱚ ᱦᱟᱸᱜ ᱩᱱᱠᱩ ᱫᱮᱵᱽᱜᱩᱱ ᱠᱚ ᱢᱟᱨᱟᱝ ᱵᱩᱨᱩ ᱛᱮᱠᱚ ᱩᱱᱠᱩ ᱡᱚᱛᱚ ᱠᱚ ᱪᱟᱞᱟᱜ ᱠᱟᱱᱟ ᱦᱟᱸᱜ᱾ ᱛᱟᱦᱟᱨᱮ ᱛᱟ ᱪᱟᱸᱫᱽᱨᱟᱭ᱾ ᱤᱱᱟᱹ ᱛᱟᱭᱚᱢ ᱨᱮ ᱵᱷᱤᱢ ᱚᱨᱡᱩᱱ, ᱤᱱᱟᱹ ᱛᱟᱭᱚᱢ ᱨᱮ ᱞᱤᱯᱤ ᱵᱩᱰᱷᱤ, ᱞᱤᱯᱤ ᱵᱩᱰᱷᱤ ᱥᱟᱨᱮᱱᱟ ᱨᱩᱯᱠᱟᱱ᱾ ᱤᱱᱟᱹ ᱛᱟᱭᱚᱢ ᱨᱮ ᱞᱤᱯᱤ ᱵᱩᱰᱷᱤ, ᱞᱤᱯᱤ ᱵᱩᱰᱷᱤ ᱥᱟᱨᱮᱱᱟ ᱨᱩᱯᱠᱟᱱ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ ᱱᱟᱱᱟ ᱱᱟᱭᱮ᱾ ᱤᱱᱟᱹ ᱠᱷᱟᱱ ᱜᱮ ᱟᱫᱚ ᱚᱱᱮ ᱚᱱᱠᱟ ᱱᱟᱦᱟᱜ ᱟᱫᱚ ᱠᱚ ᱪᱟᱞᱟᱣᱮᱱᱟ ᱥᱟᱨ ᱟᱹᱨᱩᱵ ᱛᱮ᱾ ᱟᱫᱚ ᱩᱱᱤ ᱞᱤᱯᱤ ᱵᱩᱰᱷᱤ ᱱᱟᱦᱟᱜ ᱫᱚ ᱥᱟᱨᱮ ᱟᱹᱨᱩᱵ ᱠᱮᱫ ᱛᱟᱠᱚᱣᱟ᱾ ᱟᱨ ᱩᱱᱠᱩ ᱥᱟᱱᱟᱢ ᱫᱮᱵᱽ ᱜᱚᱱ ᱠᱚᱠᱚ ᱩᱢ ᱯᱟᱨᱪᱷᱟᱭᱮᱱᱟ ᱡᱚᱛᱚ᱾ ᱟᱫᱚ ᱠᱚ ᱩᱢ ᱯᱟᱨᱪᱷᱟ ᱵᱟᱲᱟᱭᱮᱱ ᱛᱮ ᱚᱸᱰᱮ ᱠᱷᱚᱱᱟᱜ ᱚᱱᱟ ᱥᱟᱨ ᱠᱚ ᱟᱹᱨᱩᱵ ᱵᱟᱲᱟ ᱠᱟᱛᱮ ᱚᱲᱟᱜ ᱛᱮᱠᱚ ᱨᱩᱣᱟᱹᱲ ᱦᱮᱡ ᱮᱱ ᱠᱷᱟᱱ, ᱟᱫᱚ ᱩᱱᱤ ᱵᱩᱲᱦᱤ ᱫᱚ ᱟᱨ ᱚᱱᱟᱭ ᱞᱟᱹᱭᱮᱜᱼᱟ, ᱚᱱᱮ ᱦᱟᱸᱜ ᱤᱧᱟᱹᱜ ᱠᱟᱹᱢᱤ ᱫᱚ ᱱᱤᱭᱟᱹ ᱜᱮ ᱯᱟᱪᱮᱫ ᱠᱷᱟᱱ ᱮᱠᱫᱚᱢ ᱟᱫᱚᱭ ᱢᱮᱛᱟᱭ ᱠᱟᱱᱟ, "ᱟᱪᱪᱷᱟ ᱢᱟᱨᱟᱝ ᱵᱩᱨᱩ, ᱟᱹᱰᱤ ᱡᱳᱨᱮᱢ ᱰᱮᱨᱤ ᱠᱟᱹᱫᱤᱧᱟ, ᱟᱹᱰᱤ ᱜᱟᱱᱤᱧ ᱠᱟᱹᱢᱤ ᱠᱮᱜᱼᱟ, ᱤᱧ ᱚᱲᱟᱜ ᱨᱮ ᱟᱹᱰᱤ ᱜᱟᱱ ᱠᱟᱹᱢᱤ ᱛᱤᱧ, ᱦᱟᱯᱮᱧ ᱩᱴᱷᱟᱹᱣ ᱜᱚᱫ ᱞᱮᱱ ᱜᱮ" ᱢᱮᱱᱟᱭ᱾ ᱮᱱᱠᱷᱟᱱ ᱩᱱᱤ ᱟᱨᱮ ᱢᱮᱛᱟᱭ ᱠᱟᱱᱟ, "ᱟᱪᱪᱷᱟ ᱦᱟᱯᱮ ᱦᱟᱯᱮ ᱟᱨ ᱠᱟᱹᱴᱤᱡ ᱪᱩᱞᱩᱝ ᱠᱟᱹᱢᱤ ᱢᱮᱱᱟᱜᱼᱟ, ᱟᱹᱭᱩᱵ ᱜᱮ ᱢᱮᱱᱟᱜᱼᱟ, ᱥᱟᱨᱟᱫᱤᱱ ᱜᱮ ᱦᱟᱯᱮ ᱦᱟᱯᱮ ᱜᱮ ᱟᱨ ᱠᱟᱹᱢᱤ ᱦᱚᱪᱚᱧ ᱠᱷᱟᱱ ᱫᱚ ᱩᱱᱤ ᱢᱟ ᱢᱩᱥᱠᱤᱞ ᱪᱟᱵᱟ ᱠᱮᱫᱮᱭᱟ ᱢᱟᱱᱮ᱾ ᱩᱱᱤ ᱞᱚᱜᱚᱱᱚᱜᱼᱟᱭ ᱟᱨ ᱩᱱᱤ ᱢᱮᱱᱟ ᱦᱟᱯᱮ ᱟᱨ ᱠᱟᱹᱢᱤ ᱢᱮᱱᱟᱜ ᱜᱮᱭᱟ᱾" ᱤᱱᱟᱹ ᱠᱷᱟᱱ ᱜᱮ ᱟᱫᱚ ᱢᱮᱱᱫᱟ, "ᱪᱮᱫ ᱠᱟᱹᱢᱤ ᱠᱚ?" "ᱟᱪᱪᱷᱟ ᱴᱷᱤᱠ ᱜᱮᱭᱟ, ᱱᱚᱜᱼᱚᱭ ᱱᱤᱛᱚᱜ ᱚᱱᱛᱮ ᱜᱮ ᱱᱤᱛᱚᱜ ᱠᱟᱹᱴᱤᱡ ᱱᱟᱦᱟᱜ ᱱᱚᱰᱮ ᱚᱱᱟ ᱚᱲᱟᱜ ᱠᱚ ᱠᱟᱹᱴᱤᱡ ᱱᱟᱦᱟᱜ ᱜᱚᱴᱟ ᱤᱭᱟᱹ ᱦᱩᱭᱩᱜᱼᱟ ᱢᱟᱱᱮ, ᱚᱱᱟ ᱦᱚᱞᱚᱝ ᱫᱟᱜ ᱛᱤᱯᱤ ᱦᱩᱭᱩᱜᱼᱟ ᱢᱟᱱᱮ ᱦᱟᱸᱜ᱾ ᱟᱨ ᱤᱭᱟᱹ, ᱦᱮᱸ? ᱴᱷᱤᱠ ᱜᱮᱭᱟ? ᱦᱳᱭ, ᱦᱳᱭ, ᱱᱤᱛᱚᱜ ᱫᱟᱜ ᱛᱤᱯᱤ, ᱚᱱᱟ ᱦᱚᱞᱚᱝ ᱫᱟᱜ ᱛᱤᱯᱤ ᱦᱟᱸᱜ᱾ ᱤᱱᱟᱹ ᱠᱷᱟᱱ ᱟᱫᱚ ᱩᱱ ᱡᱚᱠᱷᱚᱱ ᱩᱱᱤ ᱫᱚ ᱜᱚᱴᱟ ᱚᱱᱟ ᱦᱚᱞᱚᱝ ᱫᱟᱜ ᱮ ᱛᱤᱯᱤ ᱦᱚᱪᱚᱭᱮ ᱠᱟᱱᱟ, ᱡᱟᱦᱟᱸ ᱩᱱᱤ ᱵᱟᱞᱮ ᱜᱤᱫᱽᱨᱟᱹ ᱦᱚᱸ, ᱩᱱᱤ ᱟᱭᱳ ᱦᱚᱸ, ᱮᱸᱜᱟᱛ ᱦᱚᱸ, ᱟᱨ ᱩᱱᱠᱩ ᱡᱟᱣᱨᱟ ᱟᱠᱟᱱ ᱫᱮᱵᱽᱜᱚᱱ ᱠᱚ ᱡᱚᱛᱚ ᱚᱲᱟᱜ ᱫᱩᱣᱟᱹᱨ ᱠᱚᱨᱮ ᱦᱚᱸ ᱜᱚᱴᱟ ᱯᱤᱴᱷᱟᱹ ᱦᱟᱸᱜ ᱚᱱᱟ ᱠᱚ ᱥᱩᱛᱟᱹᱨ ᱨᱮ ᱛᱤᱯᱤᱭᱟ ᱦᱟᱸᱜ᱾ ᱛᱚ ᱩᱱ ᱡᱚᱠᱷᱚᱱ ᱩᱱᱤ ᱦᱟᱸᱜ ᱛᱤᱯᱤ ᱡᱚᱠᱷᱚᱱ ᱩᱱᱤ ᱢᱟᱨᱟᱝ ᱵᱩᱨᱩ ᱟᱨᱦᱚᱸ ᱚᱱᱠᱟ ᱜᱮ ᱞᱟᱹᱭᱮᱜᱼᱟ ᱦᱟᱸᱜ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟᱨᱮ ᱱᱟᱱᱟ ᱱᱟᱭᱮ᱾ ᱛᱟᱦᱟᱨᱮ ᱛᱟ ᱯᱨᱤᱛᱷᱤᱵᱤ ᱢᱟ ᱪᱷᱩᱛ ᱟᱠᱟᱱ, ᱯᱨᱤᱛᱷᱤᱵᱤ ᱢᱟ ᱢᱩᱠᱩᱛ ᱟᱠᱟᱱ ᱫᱚ᱾ ᱫᱮᱥᱮ ᱫᱮᱞᱟ ᱥᱮ ᱞᱤᱯᱤ ᱵᱩᱰᱷᱤ, ᱦᱚᱞᱚ ᱫᱟᱜ ᱫᱚ ᱱᱤᱨᱠᱤ ᱟᱹᱪᱩᱨ ᱢᱮ᱾ ᱫᱮᱥᱮ ᱫᱮᱞᱟ ᱥᱮ ᱞᱤᱯᱤ ᱵᱩᱰᱷᱤ, ᱦᱚᱞᱚ ᱫᱟᱜ ᱫᱚ ᱱᱤᱨᱠᱤ ᱟᱹᱪᱩᱨ ᱢᱮ᱾ ᱛᱟᱦᱟᱨᱮ ᱛᱟᱱᱟᱱᱟ ᱥᱟᱨᱱᱟ, ᱛᱟᱦᱟᱨᱮ ᱛᱟᱨᱮ ᱱᱟᱱᱟ ᱤᱱᱟᱹ ᱠᱷᱟᱱ ᱩᱱᱤ ᱠᱷᱚᱱᱟᱜ ᱚᱱᱠᱟ ᱢᱮᱛᱟᱭ ᱠᱟᱱᱟ, ᱚᱱᱟ ᱯᱨᱤᱛᱷᱤᱵᱤ ᱢᱟ ᱪᱷᱩᱛ ᱟᱠᱟᱱ, ᱯᱨᱤᱛᱷᱤᱵᱤ ᱫᱚ ᱢᱟ ᱢᱩᱠᱩᱛ ᱟᱠᱟᱱ, ᱫᱮᱱ ᱥᱮ ᱫᱮᱞᱟ ᱥᱮ ᱞᱤᱯᱤ ᱵᱩᱲᱦᱤ, ᱦᱚᱞᱚᱝ ᱫᱟᱜ ᱫᱚ ᱤᱨᱪᱤ ᱟᱹᱪᱩᱨ ᱢᱮ᱾ ᱮᱱᱠᱷᱟᱱ ᱫᱚ ᱚᱱᱮ ᱡᱟᱦᱟᱸ ᱪᱷᱩᱛ ᱨᱮᱱᱟᱜ ᱟᱹᱛᱩ ᱫᱤᱥᱚᱢ ᱠᱚᱦᱚᱸ, ᱟᱫᱚ ᱩᱱᱤ ᱛᱤᱨᱯᱤ ᱠᱮᱫ ᱠᱷᱟᱱ ᱜᱮ ᱚᱱᱟ ᱫᱚ ᱟᱫᱚ ᱦᱟᱸᱜ ᱡᱚᱛᱚ ᱥᱩᱫᱽᱫᱷᱚ ᱨᱩᱣᱟᱹᱲ ᱮᱱᱟ ᱢᱟᱲᱟᱝ ᱠᱷᱚᱱ ᱫᱚ᱾ ᱮᱱᱠᱷᱟᱱ ᱚᱱᱟ ᱛᱤᱨᱯᱤ ᱯᱩᱨᱟᱹᱣ ᱠᱟᱛᱮ ᱠᱷᱟᱱ ᱜᱮ ᱟᱨ ᱩᱱᱤ ᱢᱮᱱᱟᱭ ᱮᱠᱫᱚᱢ ᱦᱟᱯᱮᱧ ᱩᱴᱷᱟᱹᱣ ᱞᱮᱱ ᱜᱮ ᱢᱮᱱᱟᱭ, ᱠᱟᱹᱢᱤᱧ ᱪᱟᱵᱟ ᱠᱮᱜᱼᱟ᱾ ᱩᱱᱤ ᱪᱟᱞᱟᱜ ᱞᱮᱠᱟᱭ ᱢᱮᱱ ᱠᱷᱟᱱ ᱜᱮ ᱢᱟᱨᱟᱝ ᱵᱩᱨᱩ ᱢᱮᱱᱟ, "ᱦᱟᱯᱮ, ᱦᱟᱯᱮ, ᱟᱨᱦᱚᱸ ᱠᱟᱹᱴᱤᱡ ᱠᱟᱹᱢᱤ ᱢᱮᱱᱟᱜ ᱜᱮᱭᱟ᱾" ᱟᱫᱚ ᱚᱱᱟ ᱟᱭᱳ ᱜᱮ ᱢᱮᱱᱟ, "ᱟᱨᱦᱚᱸ ᱪᱮᱫ ᱠᱚ ᱠᱟᱹᱢᱤ ᱦᱚᱪᱚᱧᱟ ᱜᱟᱛᱮ?" ᱟᱫᱚ ᱩᱱᱤ ᱢᱟ ᱥᱟᱨᱟᱫᱤᱱ ᱜᱮ ᱢᱮᱱᱟ, "ᱤᱧ ᱫᱚ ᱠᱟᱹᱢᱤ ᱫᱚ ᱵᱟᱹᱧ ᱵᱟᱲᱟᱭᱟ, ᱞᱟᱹᱭᱟᱹᱧ ᱠᱷᱟᱱᱮᱢ ᱠᱟᱹᱢᱤ ᱤᱫᱤ ᱜᱮ᱾" ᱟᱫᱚ ᱩᱱ ᱡᱚᱠᱷᱚᱱ ᱢᱮᱱᱫᱟᱭ, "ᱠᱟᱹᱴᱤᱡ ᱱᱩᱠᱤᱱᱟᱜ ᱱᱤᱛᱚᱜ ᱫᱚ ᱜᱤᱫᱽᱨᱟᱹ ᱠᱤᱱᱟᱜ ᱡᱟᱹᱛ ᱦᱟᱞᱟᱝ ᱦᱚᱴᱚ ᱠᱟᱜ ᱢᱮ᱾" ᱩᱱᱤ ᱵᱩᱲᱦᱤ ᱢᱮᱱᱟ, "ᱵᱟᱵᱟ ᱨᱮ, ᱡᱟᱹᱛ ᱦᱟᱞᱟᱝ ᱫᱚ ᱚᱠᱟ ᱞᱮᱠᱟ ᱡᱟᱹᱛ ᱤᱧ ᱦᱟᱞᱟᱝ, ᱪᱮᱫ ᱤᱧ ᱪᱤᱠᱟᱹᱭᱟ, ᱦᱮᱸ ᱵᱟᱝ?" ᱚᱱᱟ ᱦᱚᱸᱛᱚ ᱢᱩᱥᱠᱤᱞ ᱵᱩᱡᱷᱟᱹᱣ ᱡᱚᱝ ᱠᱟᱱᱟᱭ᱾ ᱢᱮᱱᱟᱭ, "ᱮ ᱢᱟᱨᱟᱝ ᱵᱩᱨᱩ, ᱤᱧ ᱫᱚ ᱡᱟᱹᱛ ᱦᱟᱞᱟᱝ ᱫᱚ ᱵᱟᱹᱧ ᱜᱟᱱ ᱠᱮᱭᱟ, ᱤᱧ ᱫᱚ ᱵᱟᱹᱧ ᱫᱟᱲᱮᱭᱟᱜᱼᱟ, ᱫᱟᱲᱮ ᱦᱚᱸ", ᱢᱮᱱᱟᱭ᱾ ᱢᱮᱱᱟᱭ, "ᱵᱟᱢ ᱫᱟᱲᱮᱭᱟᱜᱼᱟ? ᱵᱟᱝᱟ, ᱞᱟᱹᱭᱟᱹᱧ ᱠᱷᱟᱱᱮᱢ ᱠᱟᱹᱢᱤ ᱜᱤᱭᱟᱹᱧ᱾" ᱟᱫᱚ ᱢᱮᱱᱟ, "ᱢᱟ ᱱᱩᱠᱤᱱ ᱜᱤᱫᱽᱨᱟᱹ ᱠᱤᱱ ᱦᱟᱸᱜ, ᱡᱮᱢᱚᱱ ᱱᱩᱭ ᱜᱤᱫᱽᱨᱟᱹ ᱫᱚ ᱵᱟᱞᱮ ᱜᱤᱫᱽᱨᱟᱹ ᱫᱚ, ᱟᱢ ᱦᱟᱸᱜ ᱚᱱᱟ ᱟᱛᱱᱟᱜ ᱥᱟᱠᱟᱢ ᱨᱮ ᱦᱟᱸᱜ ᱦᱚᱵᱚᱨ ᱠᱟᱛᱮ ᱩᱱᱤ ᱮᱸᱜᱟᱛ ᱴᱷᱮᱱ ᱦᱟᱸᱜ ᱚᱱᱟ ᱟᱡ ᱢᱤᱫ ᱫᱷᱟᱣ ᱪᱟᱞᱟᱭ ᱢᱮ, ᱢᱤᱫ ᱫᱷᱟᱣ ᱪᱟᱞ ᱨᱩᱣᱟᱹᱲᱮᱭᱟ, ᱢᱟᱱᱮ ᱦᱟᱸᱜ ᱦᱮᱸ᱾ ᱴᱷᱤᱠ ᱚᱱᱟ ᱥᱟᱛᱮ ᱞᱟᱛᱟᱨ ᱨᱮ ᱦᱟᱸᱜ ᱵᱤᱱ ᱫᱩᱲᱩᱵ ᱵᱤᱱ, ᱟᱨ ᱥᱟᱢᱟᱝ ᱫᱟᱯᱨᱟᱢ ᱫᱩᱲᱩᱵ ᱠᱟᱛᱮ ᱦᱟᱸᱜ ᱩᱱ ᱡᱚᱠᱷᱚᱱ ᱫᱚ ᱩᱱᱤ ᱜᱤᱫᱽᱨᱟᱹ ᱦᱟᱸᱜ ᱮᱯᱮᱢ ᱵᱤᱱ, ᱢᱟᱱᱮ᱾ ᱮᱱᱠᱷᱟᱱ ᱜᱮ ᱦᱟᱸᱜ ᱱᱚᱣᱟ ᱫᱚ ᱩᱱᱤ ᱦᱟᱸᱜ ᱢᱤᱫᱴᱮᱱ ᱡᱟᱹᱛ ᱮ ᱧᱟᱢ ᱠᱮᱜᱼᱟ᱾ ᱟᱫᱚ ᱚᱱᱠᱟ ᱞᱟᱹᱭ ᱴᱷᱮᱡ ᱫᱚ ᱩᱱᱤ ᱫᱚ ᱚᱱᱠᱟ ᱜᱮ ᱟᱫᱚ ᱦᱟᱸᱜ ᱚᱱᱟ ᱮᱭᱟᱭ ᱥᱟᱠᱟᱢ, ᱟᱛᱱᱟᱜ ᱥᱟᱠᱟᱢ ᱦᱮᱨᱢᱮᱫ ᱠᱟᱛᱮ ᱦᱚᱵᱚᱨ ᱠᱟᱛᱮ, ᱟᱫᱚ ᱦᱟᱸᱜ ᱚᱸᱰᱮ ᱠᱷᱚᱱ ᱩᱱᱤ ᱟᱡ ᱨᱮ ᱪᱮᱫ ᱮᱯᱮᱢ ᱠᱟᱱ ᱡᱚᱠᱷᱚᱱ ᱦᱟᱸᱜ ᱟᱫᱚ ᱢᱟᱨᱟᱝ ᱵᱩᱨᱩ ᱚᱱᱠᱟᱭ ᱞᱟᱹᱭ ᱠᱮᱜᱼᱟ᱾ ᱤᱱᱟᱹᱠᱷᱟᱱ ᱱᱚᱜᱼᱚ ᱱᱚᱝᱠᱟ ᱱᱟᱜ ᱟᱫᱚ ᱚᱱᱟ ᱡᱟᱹᱛ ᱦᱚᱸ ᱚᱸᱰᱮ ᱠᱤᱱ, ᱩᱱᱤ ᱜᱤᱫᱽᱨᱟᱹ ᱠᱤᱱ ᱟᱸᱡᱽᱞᱮ ᱠᱟᱛᱮ ᱠᱤᱱ ᱮᱯᱮᱢᱮᱱ ᱠᱷᱟᱱ, ᱟᱫᱚ ᱚᱱᱟ ᱡᱟᱹᱛ ᱦᱟᱞᱟᱝ ᱦᱚᱸ ᱩᱱᱤᱭᱟᱜ ᱫᱚ ᱠᱟᱹᱢᱤ ᱫᱚ ᱦᱩᱭᱮᱱᱟ᱾ ᱤᱱᱟᱹᱠᱷᱟᱱ ᱚᱱᱟ ᱠᱟᱹᱢᱤ ᱠᱚᱭ ᱥᱟᱹᱛ ᱠᱮᱫ ᱠᱷᱟᱱ ᱩᱱᱤ ᱞᱤᱯᱤ ᱵᱩᱲᱦᱤ, ᱟᱫᱚ ᱦᱟᱹᱭ ᱯᱷᱟᱹᱭ ᱩᱱᱤ ᱢᱮᱱᱟ, "ᱵᱟᱝ, ᱮᱱᱠᱷᱟᱱ ᱠᱟᱹᱢᱤ ᱠᱚᱧ ᱪᱟᱵᱟᱭ ᱠᱷᱟᱱ ᱛᱚᱵᱮᱧ ᱪᱟᱞᱟᱜᱼᱟ" ᱢᱮᱱᱟᱭ᱾ ᱟᱫᱚ ᱠᱟᱹᱴᱤᱡ ᱚᱱᱟ ᱠᱚ ᱡᱚᱛᱚ ᱠᱟᱹᱢᱤ ᱠᱚ ᱪᱩᱠᱟᱹᱣ ᱠᱷᱟᱱ ᱠᱟᱹᱴᱤᱡ ᱠᱚ ᱵᱚᱸᱜᱟ ᱧᱚᱜ ᱠᱮᱜᱼᱟ, ᱠᱟᱹᱴᱤᱡ ᱚᱸᱰᱮ ᱟᱨ ᱤᱭᱟᱹ ᱠᱚ, ᱢᱟᱱᱮ ᱱᱤᱢ ᱫᱟᱜ ᱢᱟᱹᱲᱤ ᱠᱚ ᱵᱮᱱᱟᱣ ᱠᱮᱫ ᱛᱮᱠᱚ ᱵᱚᱸᱜᱟ ᱠᱮᱜᱼᱟ᱾ ᱮᱱᱠᱷᱟᱱ ᱢᱟᱨᱟᱝ ᱵᱩᱨᱩ ᱢᱮᱛᱟᱭ ᱠᱟᱱᱟ, "ᱱᱚᱣᱟ ᱠᱟᱹᱴᱤᱡ ᱵᱚᱱ ᱵᱚᱸᱜᱟ ᱧᱚᱜᱟ ᱠᱟᱹᱴᱤᱡ᱾" ᱟᱫᱚ ᱠᱚ ᱵᱚᱸᱜᱟ ᱠᱮᱫ ᱠᱷᱟᱱ ᱚᱱᱟ ᱵᱚᱸᱜᱟ ᱥᱟᱨᱮᱡ ᱠᱚᱢᱟ ᱠᱚ ᱡᱚᱢ ᱵᱟᱲᱟ ᱠᱮᱫ ᱜᱮ ᱡᱚᱢ ᱢᱟ᱾ ᱟᱫᱚ ᱩᱱᱠᱩ ᱢᱮᱱᱟ, "ᱱᱩᱱᱟᱹᱜ ᱠᱟᱹᱢᱤ ᱜᱚᱲᱚᱣᱟᱜ ᱵᱚᱱᱟ ᱢᱟᱨᱟᱝ ᱵᱩᱨᱩ, ᱟᱡ ᱢᱟᱭ ᱡᱚᱢ ᱠᱮᱫ ᱜᱮᱭᱟ, ᱢᱟᱱᱮ ᱟᱡ ᱫᱮᱨᱮ ᱦᱚᱸ ᱠᱟᱹᱴᱤᱡ ᱵᱚᱱ ᱮᱢ ᱜᱚᱫ ᱟᱭᱟ" ᱢᱮᱱᱟ ᱠᱚ᱾ ᱤᱱᱟᱹ ᱠᱷᱟᱱ ᱩᱱᱠᱩ ᱫᱚ ᱠᱩᱥᱤ ᱛᱮ ᱢᱮᱱᱟ, "ᱦᱮᱸ, ᱪᱮᱫᱟᱜ ᱢᱟ ᱮᱱᱟᱝ ᱠᱷᱚᱱ ᱡᱚᱛᱚᱣᱟᱜ ᱠᱟᱹᱢᱤ ᱵᱩᱫᱽᱫᱷᱤ ᱞᱟᱹᱭᱟᱫ ᱵᱚᱱᱟᱭ, ᱟᱡᱟᱜ ᱵᱷᱚᱨᱥᱟ ᱛᱮ ᱛᱮᱦᱮᱧ ᱟᱵᱚ ᱱᱚᱰᱮ ᱩᱱ ᱢᱟᱨᱟᱝ ᱠᱟᱹᱢᱤ ᱵᱚᱱ ᱯᱟᱨᱚᱢ ᱠᱮᱫ ᱠᱷᱟᱱ, ᱟᱫᱚ ᱟᱡ ᱢᱟᱭ ᱡᱚᱢ ᱟᱠᱟᱫ ᱜᱮ, ᱢᱮᱱᱠᱷᱟᱱ ᱟᱡ ᱫᱟᱹᱭ ᱚᱲᱟᱜ ᱨᱮ ᱢᱮᱱᱟᱭ, ᱡᱚᱠᱷᱚᱱ ᱟᱡ ᱫᱟᱹᱭ ᱞᱟᱹᱜᱤᱫ ᱠᱟᱹᱡ ᱵᱚᱱ ᱮᱢᱟᱭᱟ᱾" ᱟᱫᱚ ᱩᱱᱤ ᱦᱚᱸ ᱢᱚᱱᱮ ᱡᱚᱝ, "ᱦᱳᱭ ᱥᱟᱹᱨᱤ, ᱤᱧ ᱢᱟᱧ ᱡᱚᱢ ᱠᱮᱫ, ᱠᱟᱹᱴᱤᱡ ᱤᱧ ᱫᱚᱧ ᱤᱫᱤ ᱛᱚᱨᱟᱭᱟ, ᱦᱮᱸ ᱵᱟᱝ?" ᱡᱟᱦᱟᱱᱟᱜ ᱚᱱᱠᱟ ᱩᱭᱦᱟᱹᱨ ᱡᱚᱝ ᱠᱟᱱ ᱜᱮᱭᱟ᱾ ᱤᱱᱟᱹ ᱠᱷᱟᱱ ᱟᱡ ᱜᱚᱜᱚ ᱵᱟᱠᱷᱨᱟ ᱠᱟᱹᱴᱤᱡ ᱠᱚ ᱜᱷᱮᱸᱴ ᱧᱚᱜ ᱟᱫᱮ ᱛᱮᱠᱚ ᱮᱢᱟᱫ ᱫᱮᱭᱟ᱾ ᱟᱫᱚ ᱮᱢᱟᱫ ᱫᱮ ᱠᱚ ᱟᱫᱚᱭ ᱩᱴᱷᱟᱹᱣ ᱮᱱᱟ ᱟᱫᱚ ᱩᱱᱤ ᱫᱚ ᱚᱲᱟᱜ ᱛᱮ᱾ ᱟᱫᱚ ᱪᱟᱞᱟᱣᱮᱱ ᱠᱷᱟᱱ ᱟᱫᱚ ᱟᱡ ᱞᱟᱹᱭᱮᱫᱼᱟ, "ᱟᱪᱪᱷᱟ, ᱩᱱᱟᱹᱜ ᱮᱱᱟᱝ ᱨᱮ ᱛᱩᱯᱩᱱᱮᱢ ᱪᱟᱞᱟᱣ ᱟᱠᱟᱱᱟ ᱨᱮᱭᱟᱲᱚᱜ, ᱟᱨ ᱱᱤᱛᱚᱜ ᱦᱚᱸ ᱱᱩᱱᱟᱹᱜ ᱤᱱᱠᱟᱹ ᱠᱟᱛᱮᱢ ᱦᱮᱡ ᱮᱱᱟ, ᱟᱨ ᱞᱚᱥᱚᱫ ᱫᱚ ᱜᱚᱴᱟ ᱦᱚᱲᱢᱚ ᱞᱟᱴᱷᱟ ᱟᱠᱟᱫ ᱢᱮᱜᱮᱭᱟ ᱦᱟᱸᱜ᱾" ᱩᱱᱤ ᱢᱟ ᱧᱮᱞᱮᱫ ᱛᱟᱭᱟ ᱠᱚᱲᱟᱢ ᱠᱚᱨᱮ ᱢᱟ ᱚᱱᱟ ᱦᱚᱞᱚᱝ ᱫᱟᱜ ᱠᱚ ᱛᱤᱨᱯᱤ ᱟᱠᱟᱫᱟ ᱱᱟᱦᱟᱜ ᱟᱫᱚ᱾ ᱟᱫᱚ ᱢᱮᱱᱟ, "ᱞᱚᱥᱚᱫ ᱫᱚ ᱜᱚᱴᱟ ᱨᱮᱱᱟᱜ ᱪᱮᱫ ᱞᱮᱠᱟᱛᱮᱢ ᱩᱢ ᱟᱠᱟᱱᱟ?" ᱢᱮᱛᱟᱭ ᱠᱟᱱᱟᱭ᱾ "ᱱᱚᱜᱼᱚᱭ ᱛᱚ ᱞᱚᱥᱚᱫ ᱢᱟ ᱜᱚᱴᱟ ᱨᱮᱱᱟᱜ, ᱟᱫᱚ ᱩᱭᱩᱝ ᱫᱟᱜ ᱠᱟᱱᱟ ᱚᱵᱚᱥᱛᱟ ᱨᱮᱜᱮ ᱢᱮᱱᱟᱜ ᱛᱤᱧᱟᱹ", ᱢᱮᱱᱟ, ᱦᱚᱞᱚᱝ ᱫᱟᱜ ᱠᱚ ᱢᱮᱱᱟ᱾ ᱟᱫᱚ ᱢᱮᱱᱟ, "ᱟᱪᱪᱷᱟ, ᱦᱳᱭ", ᱢᱮᱱᱟᱭ, "ᱫᱮᱨᱤᱭᱮᱱᱟᱹᱧ, ᱟᱫᱚ ᱚᱸᱰᱮ ᱠᱟᱹᱴᱤᱡ ᱟᱞᱮ ᱢᱤᱫᱴᱟᱝ ᱠᱟᱹᱢᱤ ᱡᱚᱦᱚᱲ ᱨᱤᱧ ᱛᱟᱦᱮᱸ ᱞᱮᱱᱟ᱾ ᱤᱧᱤᱧ ᱪᱟᱞᱟᱜ ᱠᱟᱱ ᱡᱚᱠᱷᱚᱱ ᱜᱮᱠᱚ ᱧᱟᱢ ᱠᱤᱫᱤᱧᱟ ᱩᱱᱠᱩ ᱫᱮᱵᱽᱜᱚᱱ ᱠᱚ, ᱟᱫᱚ ᱚᱸᱰᱮ ᱢᱤᱫᱴᱟᱝ ᱟᱭᱳ ᱦᱚᱲ ᱟᱹᱰᱤ ᱠᱚᱥᱴᱚᱜ ᱠᱟᱱ ᱛᱟᱦᱮᱸᱫ, ᱚᱸᱰᱮ ᱠᱚ ᱦᱚᱦᱚ ᱤᱫᱤ ᱠᱤᱫᱤᱧ ᱛᱮ, ᱟᱫᱚ ᱚᱱᱟ ᱠᱟᱹᱢᱤ ᱠᱚᱦᱚᱸ ᱡᱚᱛᱚ ᱱᱟᱯᱟᱭᱮᱱ ᱠᱷᱟᱱ, ᱟᱫᱚ ᱚᱸᱰᱮᱱᱟᱜ ᱠᱟᱹᱢᱤ ᱠᱚ ᱡᱚᱛᱚᱧ ᱪᱟᱵᱟ ᱦᱚᱴᱚ ᱠᱟᱜ ᱠᱟᱱᱟ᱾ ᱟᱨ ᱚᱱᱟ ᱠᱟᱹᱢᱤ ᱠᱚ ᱪᱟᱵᱟ ᱛᱮ ᱤᱧᱦᱚᱸ ᱟᱫᱚᱧ ᱫᱮᱨᱤᱭᱮᱱ ᱜᱮᱭᱟ᱾ ᱟᱫᱚ ᱟᱞᱮ ᱡᱚᱛᱚ ᱜᱮ ᱛᱩᱯᱩ ᱯᱟᱨᱪᱟ ᱵᱟᱲᱟ ᱠᱟᱛᱮ, ᱚᱸᱰᱮ ᱱᱟᱦᱟᱜ ᱱᱤᱢ ᱫᱟᱜ ᱢᱟᱹᱰᱤ ᱠᱚᱞᱮ ᱵᱚᱸᱜᱟ ᱠᱮᱫ ᱠᱷᱟᱱ, ᱟᱫᱚ ᱤᱧ ᱫᱩᱧ ᱡᱚᱢ ᱫᱟᱨᱟ ᱠᱮᱫ, ᱟᱫᱚ ᱟᱢ ᱵᱟᱠᱷᱨᱟ ᱠᱟᱹᱴᱤᱡ ᱤᱧ ᱟᱹᱜᱩ ᱫᱟᱨᱟ ᱟᱠᱟᱫᱼᱟ", ᱢᱮᱱᱟ, ᱮᱢ ᱜᱚᱫ ᱠᱟᱣᱫᱤᱧᱟ ᱠᱚ᱾ ᱚᱱᱟ ᱠᱚ ᱡᱚᱠᱷᱚᱱᱮ ᱞᱟᱹᱭ ᱠᱮᱫ ᱠᱷᱟᱱ ᱟᱡ ᱫᱚᱭ ᱟᱸᱡᱚᱢ ᱠᱮᱜᱼᱟ᱾ ᱢᱮᱛᱟᱭ ᱠᱟᱱᱟ, "ᱟᱪᱪᱷᱟ, ᱟᱫᱚ ᱟᱢ ᱵᱟᱢ ᱴᱷᱤᱠᱟᱹᱭᱟ ᱡᱮ ᱟᱞᱟᱝ ᱫᱚ ᱚᱱᱠᱟᱱᱟᱜ ᱡᱟᱦᱟᱱᱟᱜ, ᱢᱟᱱᱮ, ᱪᱷᱩᱛ ᱢᱩᱠᱩᱛ ᱵᱟᱞᱟᱝ ᱪᱟᱞᱟᱣᱟ, ᱚᱱᱠᱟᱱᱟᱜ ᱟᱨ ᱵᱟᱞᱟᱝ ᱡᱚᱢ ᱧᱩᱭᱟ, ᱟᱨ ᱚᱱᱟ ᱚᱲᱟᱜ ᱮᱢ ᱪᱟᱞᱟᱣ ᱠᱟᱛᱮ ᱚᱸᱰᱮᱢ ᱠᱟᱹᱢᱤ ᱠᱟᱱᱟ ᱟᱨᱮᱢ ᱡᱚᱢ ᱠᱮᱜᱼᱟ ᱱᱚᱣᱟ ᱠᱚ, ᱮᱱᱠᱷᱟᱱ ᱢᱟᱛᱚ ᱟᱢ ᱢᱟ ᱱᱤᱛᱚᱜ ᱢᱟ ᱟᱢ ᱢᱟᱢ ᱵᱟᱹᱲᱤᱡ ᱮᱱᱟ, ᱟᱨ ᱚᱱᱠᱟᱱ ᱵᱟᱹᱲᱤᱡ ᱦᱚᱲ ᱫᱚ ᱛᱮᱦᱮᱧ ᱱᱚᱰᱮ ᱱᱚᱣᱟ ᱚᱲᱟᱜ ᱢᱟ ᱵᱟᱹᱧ ᱵᱚᱞᱚ ᱦᱚᱪᱚᱣᱟᱜᱼᱟ᱾" ᱩᱱᱤ ᱦᱚᱸ ᱵᱩᱡᱷᱟᱹᱣ ᱠᱮᱫᱟ ᱥᱟᱹᱨᱤ ᱜᱮ ᱤᱧ ᱢᱟᱧ ᱵᱟᱹᱲᱤᱡ ᱟᱠᱟᱫ ᱜᱮᱭᱟ, ᱮᱱᱠᱷᱟᱱ ᱜᱮ ᱩᱱᱤ ᱫᱚ ᱚᱸᱰᱮ ᱫᱚ ᱵᱟᱭ ᱵᱚᱞᱚ ᱦᱚᱪᱚᱣᱟᱫᱮᱭᱟ, "ᱟᱢ ᱫᱚ ᱛᱮᱦᱮᱧ ᱫᱚ ᱱᱚᱰᱮ ᱫᱚ ᱵᱟᱹᱧ ᱵᱚᱞᱚ ᱦᱚᱪᱚ ᱢᱟ, ᱟᱢ ᱫᱚ ᱡᱟᱦᱟᱸ ᱨᱮ ᱛᱟᱦᱮᱱᱟ ᱛᱟᱦᱮᱱ ᱢᱮ, ᱤᱧ ᱥᱟᱶ ᱫᱚ ᱱᱚᱰᱮ ᱫᱚ ᱵᱟᱹᱧ ᱛᱟᱦᱮᱸ ᱦᱚᱪᱚ ᱟᱢᱟ᱾" ᱮᱱᱠᱷᱟᱱ ᱟᱡ ᱫᱚ ᱩᱱᱤ ᱫᱚ ᱞᱟᱜᱟ ᱩᱰᱩᱠ ᱠᱮᱫᱮᱭᱟ᱾ ᱟᱫᱚ ᱞᱟᱜᱟ ᱩᱰᱩᱠ ᱠᱟᱛᱮ ᱧᱤᱨ ᱮᱱᱟᱭ, ᱩᱱᱤ ᱮᱠᱫᱚᱢ ᱟᱹᱲᱤᱥ ᱠᱟᱛᱮ ᱢᱮᱱᱟᱜ ᱠᱟᱛᱮ, "ᱦᱟᱹᱴ, ᱵᱟᱝ ᱜᱟᱱᱚᱜᱼᱟ, ᱦᱟᱯᱮ ᱧᱤᱨᱟᱹᱧ", ᱢᱮᱱᱟᱭ᱾ ᱟᱫᱚ ᱩᱭᱦᱟᱹᱨ ᱡᱚᱝ ᱠᱟᱱᱟ, ᱧᱤᱨ ᱡᱚᱠᱷᱚᱱ ᱢᱮᱱᱟᱭ, "ᱟᱪᱪᱷᱟ, ᱚᱠᱟᱨᱮᱧ ᱧᱤᱨᱟ?" ᱢᱮᱱᱟᱭ, "ᱡᱟᱦᱟᱸ ᱨᱤᱧ ᱪᱟᱞᱟᱜᱼᱟ, ᱩᱱᱠᱩ ᱢᱟ ᱧᱟᱢᱤᱧ ᱜᱮᱭᱟ ᱠᱚ ᱦᱮᱸ ᱵᱟᱝ?" ᱟᱫᱚ ᱮᱱᱠᱷᱟᱱ ᱛᱷᱤᱨ ᱛᱷᱤᱨ ᱪᱟᱞᱟᱣ ᱮᱱᱟᱭ, ᱢᱮᱱᱟᱭ, "ᱟᱪᱪᱷᱟ, ᱦᱟᱯᱮ ᱧᱤᱨ ᱠᱷᱟᱱ ᱧᱤᱨᱟ᱾" ᱚᱱᱟ ᱪᱟᱹᱣᱨᱤᱭᱟᱹ ᱢᱮᱞᱟ ᱛᱮ ᱪᱟᱞᱟᱣ ᱮᱱᱟ, ᱚᱸᱰᱮ ᱟᱡᱟᱜ ᱥᱤᱝᱦᱟᱥᱚᱱ ᱛᱟᱭ ᱱᱟᱦᱟᱜ, ᱚᱱᱟ ᱫᱚ ᱤᱫᱤ ᱛᱚᱨᱟᱭ ᱛᱤᱧᱟᱹ, ᱜᱚᱜ ᱛᱚᱨᱟᱭ ᱛᱤᱧᱟᱹ, ᱚᱱᱟ ᱢᱮᱱᱟᱜᱼᱟ, ᱚᱱᱟ ᱫᱚᱧ ᱤᱫᱤ ᱛᱚᱨᱟ ᱠᱟᱜ ᱜᱮᱭᱟ᱾ ᱟᱫᱚ ᱚᱱᱟ ᱫᱚ ᱪᱟᱞᱟᱣ ᱮᱱ ᱛᱮ ᱚᱸᱰᱮ ᱥᱮᱱ ᱠᱟᱛᱮ ᱚᱱᱟ ᱥᱤᱝᱦᱟᱥᱚᱱ ᱤᱫᱤ ᱛᱚᱨᱟ ᱥᱮᱱ ᱮᱱ ᱠᱷᱟᱱ, ᱤᱱᱟᱹ ᱦᱤᱞᱳᱜ ᱫᱚ ᱚᱸᱰᱮ ᱫᱤᱱ ᱜᱮ ᱦᱚᱲ ᱠᱚ ᱛᱟᱦᱮᱱᱟ, ᱠᱤᱱᱛᱩ ᱢᱤᱫᱴᱮᱱ ᱦᱚᱸ ᱵᱟᱹᱪᱩᱜ ᱠᱚᱣᱟ᱾ ᱮᱠᱫᱚᱢ ᱵᱟᱹᱱᱩᱜ ᱠᱷᱟᱱ ᱟᱫᱚ ᱢᱮᱱᱟ, "ᱟᱪᱪᱷᱟ, ᱴᱷᱤᱠ ᱜᱮᱭᱟ, ᱵᱟᱹᱱᱩᱜ ᱠᱷᱟᱱ ᱫᱚ ᱚᱠᱚᱭᱮᱢ ᱛᱟᱺᱜᱤ ᱵᱟᱲᱟᱭᱟ, ᱨᱟᱹᱜᱤ ᱠᱟᱱ ᱫᱚ ᱩᱥᱟᱹᱫ ᱦᱚᱲ ᱫᱚ ᱦᱮᱸ ᱵᱟᱝ?" ᱮᱠᱫᱚᱢ ᱟᱫᱚ ᱤᱱᱟᱹ ᱠᱷᱟᱱ ᱦᱟᱹᱭ ᱯᱮ ᱟᱡᱟᱜ ᱚᱱᱟ ᱢᱟᱹᱪᱤ ᱛᱟᱭ ᱡᱟᱦᱟᱸ ᱥᱤᱝᱦᱟᱥᱚᱱ ᱛᱟᱭ, ᱚᱱᱟ ᱜᱚᱜ ᱠᱮᱫ ᱛᱮ ᱩᱴᱷᱟᱹᱣ ᱮᱱᱟᱭ᱾ ᱩᱴᱷᱟᱹᱣᱮᱱ ᱠᱷᱟᱱ ᱫᱚ ᱩᱭᱦᱟᱹᱨ ᱪᱮ ᱚᱠᱟᱨᱤᱧ ᱛᱟᱦᱮᱱᱟ ᱮᱸᱜᱟᱛ ᱢᱮᱱᱟᱭ, ᱱᱚᱛᱮ ᱨᱤᱧ ᱛᱟᱦᱮᱱ ᱠᱷᱟᱱ ᱱᱩᱠᱩ ᱱᱟᱜ ᱠᱚ ᱯᱟᱸᱡᱟ ᱧᱟᱢᱤᱧ ᱜᱮᱭᱟ ᱢᱮᱱᱟᱭ᱾ ᱟᱫᱚ ᱠᱚ ᱧᱟᱢ ᱫᱟᱲᱮᱭᱟᱹᱧ ᱢᱟ ᱧᱟᱢ ᱜᱮ᱾ ᱤᱱᱟᱹ ᱠᱷᱟᱱ ᱩᱱᱤ ᱫᱚ ᱚᱱᱟ ᱵᱟᱝ ᱧᱟᱢ ᱥᱮ ᱮᱢᱚᱱᱮ ᱪᱟᱞᱟᱣᱮᱱ ᱛᱮ ᱢᱟᱥᱮ ᱯᱟᱛᱟᱞ ᱯᱩᱨᱤ ᱫᱚᱢ ᱵᱚᱞᱚᱭᱮᱱᱟ ᱢᱟᱱᱮ᱾ ᱦᱮᱸ, ᱯᱟᱛᱟᱞ ᱯᱩᱨᱤ ᱦᱟᱱᱛᱮ ᱯᱩᱨᱤ ᱵᱚᱞᱚ ᱟᱠᱟᱱ ᱛᱮ ᱦᱟᱱᱛᱮ ᱨᱮ ᱚᱱᱛᱮ ᱨᱮ ᱩᱱᱤ